ᱟᱹᱰᱤ ᱠᱷᱟᱛᱟᱨᱱᱟᱠ ᱠᱷᱤᱞᱟᱲᱤ ᱠᱟᱱᱟᱭ᱾ ᱟᱨ ᱢᱟᱨᱥᱮᱞᱳ ᱞᱮᱠᱟ ᱩᱵ ᱮ ᱫᱚᱦᱚ ᱟᱠᱟᱫ ᱱᱚᱜᱼᱚᱭ ᱛᱟᱵᱚᱱ, ᱩᱵ ᱠᱚ ᱟᱹᱰᱤ ᱵᱷᱮᱜᱟᱨ ᱜᱮ᱾ ᱛᱮᱦᱮᱧ ᱫᱚ ᱢᱚᱴᱚᱱ ᱫᱚ ᱵᱟᱭ ᱧᱟᱢᱚᱜᱼᱟ ᱱᱤᱛᱚᱜ? ᱡᱤᱞ? ᱠᱚᱭ ᱧᱟᱢ ᱢᱮ᱾ ᱯᱩᱭᱥᱟᱹ ᱪᱟᱵᱟᱭᱮᱱᱟ᱾ ᱦᱮᱸ? ᱯᱩᱭᱥᱟᱹ ᱪᱟᱵᱟ ᱟᱠᱟᱱ ᱛᱟᱦᱮᱸ᱾ ᱯᱩᱭᱥᱟᱹ ᱪᱟᱵᱟᱭᱮᱱᱟ᱾ ᱯᱨᱚᱛᱷᱚᱢ ᱜᱳᱞ ᱞᱟᱹᱜᱤᱫ ᱟᱭᱢᱟ ᱟᱭᱢᱟ ᱥᱟᱨᱦᱟᱣ᱾ ᱵᱟᱹᱦᱩᱭ ᱯᱷᱳᱱ ᱟᱠᱟᱫᱮᱭᱟ ᱵᱚᱠᱚᱧ, ᱵᱟᱹᱦᱩ ᱥᱟᱞᱟᱜ ᱠᱟᱛᱷᱟᱜ ᱠᱟᱱᱟ᱾ ᱤᱧ ᱫᱚ ᱚᱱᱠᱟᱱ ᱠᱚᱲᱟ ᱫᱚ ᱵᱟᱝ ᱠᱟᱹᱱᱟᱹᱧ᱾ ᱚ, ᱵᱟᱝ ᱫᱚᱥᱚᱜ ᱠᱟᱱᱟ᱾ ᱠᱮᱢᱨᱟᱧ ᱟᱯᱮᱭᱟ, ᱠᱟᱛᱷᱟᱜ ᱢᱮ, ᱵᱟᱹᱧ ᱤᱭᱟᱹ ᱢᱮᱭᱟ, ᱰᱤᱥᱴᱟᱵ ᱢᱮᱭᱟ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ ᱛᱟᱵᱚᱱ, ᱤᱧ ᱦᱚᱸ ᱵᱟᱹᱧ ᱠᱷᱮᱞᱮᱫ ᱠᱷᱟᱱ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱴᱟᱭᱤᱢ ᱥᱟᱰᱮᱱᱟ ᱛᱟᱵᱚᱱ 5ᱴᱟ 22᱾ ᱟᱨ ᱱᱤᱛᱚᱜ ᱫᱚ ᱱᱟᱦᱟᱜ ᱟᱹᱰᱤ ᱥᱟᱺᱜᱤᱧ ᱫᱤᱥᱚᱢ ᱨᱮ ᱢᱤᱱᱟᱹᱧᱟ ᱛᱟᱵᱚᱱ, ᱢᱮᱱᱫᱚ ᱱᱟᱦᱟᱜ ᱡᱷᱟᱲᱠᱷᱚᱸᱰ ᱫᱤᱥᱚᱢ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱢᱚᱦᱮᱥ ᱢᱩᱱᱰᱟ ᱱᱟᱞᱟ, ᱡᱟᱢᱛᱟᱲᱟ ᱨᱮ ᱱᱟᱦᱟᱜ ᱢᱤᱱᱟᱹᱧᱟ ᱛᱟᱵᱚᱱ᱾ ᱟᱨ ᱥᱮᱱᱚᱜ ᱠᱟᱱᱟ ᱱᱟᱦᱟᱜ ᱞᱮ ᱥᱟᱦᱮᱵᱽᱜᱚᱸᱡᱽ ᱯᱷᱩᱴᱵᱚᱞ ᱴᱩᱨᱱᱟᱢᱮᱱᱴ, ᱢᱮᱱᱫᱚ ᱱᱟᱦᱟᱜ ᱪᱮᱫ ᱡᱟᱭᱜᱟ ᱪᱚᱝ ᱤᱧ ᱦᱚᱸ ᱵᱮᱥ ᱴᱷᱤᱠ ᱵᱟᱹᱧ ᱩᱭᱦᱟᱹᱨᱮᱫᱼᱟ᱾ ᱟᱫᱚ ᱵᱷᱤᱰᱤᱭᱳ ᱱᱟᱦᱟᱜ ᱯᱮ ᱡᱚᱲᱟᱣ ᱯᱮ ᱛᱟᱦᱮᱱ ᱠᱷᱟᱱ ᱢᱟ ᱱᱟᱦᱟᱜ ᱤᱧ ᱞᱟᱹᱭ ᱟᱯᱮ ᱜᱮᱭᱟ᱾ ᱟᱫᱚ ᱦᱤᱲᱤᱧ ᱧᱚᱜ ᱟᱠᱟᱫᱟᱹᱧ ᱛᱟᱵᱚᱱ ᱱᱤᱛᱚᱜ ᱚᱱᱟ ᱧᱩᱛᱩᱢ ᱵᱟᱹᱧ ᱩᱭᱦᱟᱹᱨ ᱫᱟᱲᱮ ᱟᱠᱟᱫᱼᱟ᱾ ᱟᱫᱚ ᱮᱱᱟᱝ ᱥᱮᱛᱟᱜ ᱨᱮᱜᱮ ᱚᱲᱟᱜ ᱠᱷᱚᱱᱟᱜ ᱤᱧ ᱚᱰᱚᱠ ᱮᱱᱟ᱾ ᱥᱮᱛᱟᱜ ᱨᱮ ᱚᱰᱚᱠ ᱠᱟᱛᱮ ᱱᱟᱦᱟᱜ ᱱᱤᱛᱚᱜ ᱱᱚᱜᱼᱚᱭ ᱱᱚᱝᱠᱟ ᱱᱟᱦᱟᱜ ᱡᱟᱢᱛᱟᱲᱟ ᱞᱮ ᱥᱮᱴᱮᱨᱚᱜ ᱠᱟᱱᱟ᱾ ᱟᱨ ᱡᱟᱦᱟᱱᱟᱜ ᱴᱷᱟᱹᱣᱠᱟᱹ ᱡᱟᱭᱜᱟ ᱱᱟᱦᱟᱜ ᱞᱮ ᱥᱮᱱᱚᱜ ᱠᱟᱱᱟ, ᱚᱸᱰᱮ ᱫᱚ ᱱᱟᱦᱟᱜ ᱛᱤᱱ ᱨᱮᱪᱚᱝ ᱞᱮ ᱥᱮᱴᱮᱨᱚᱜᱼᱟ, ᱧᱤᱫᱟᱹ 10 ᱪᱮᱞᱮ 11 ᱪᱮᱞᱮ 12 ᱵᱟᱡᱟᱜ ᱠᱟᱱᱟ ᱱᱟᱦᱟᱜ᱾ ᱟᱨ ᱠᱚᱲᱟ ᱠᱚ ᱱᱤᱛᱚᱜ ᱱᱚᱣᱟ ᱜᱟᱹᱰᱤ ᱠᱷᱚᱱᱟᱜ ᱟᱬᱜᱚ ᱠᱟᱛᱮᱫ ᱱᱟᱥᱛᱟ ᱵᱟᱲᱟ ᱧᱚᱜᱚᱜ ᱠᱟᱱᱟ ᱱᱟᱦᱟᱜ ᱠᱚ ᱱᱚᱰᱮ ᱱᱚᱣᱟ ᱦᱳᱴᱮᱞ ᱨᱮ ᱱᱟᱦᱟᱜ, ᱱᱚᱣᱟ SB cloth store, ᱱᱚᱣᱟ ᱦᱳᱴᱮᱞ ᱨᱮᱫᱚ ᱵᱟᱝ ᱛᱟᱵᱚᱱ, ᱱᱚᱣᱟ ᱦᱳᱴᱮᱞ ᱨᱮᱱᱟᱜ ᱧᱩᱛᱩᱢ ᱵᱟᱭ ᱚᱞ ᱟᱠᱟᱱ ᱫᱚ ᱪᱮᱫ ᱤᱧ ᱞᱟᱹᱭ ᱟᱯᱮᱭᱟ ᱛᱟᱵᱚᱱ᱾ ᱟᱨ ᱱᱮᱛᱟᱨ ᱫᱚ ᱢᱮᱱᱟᱭᱟ ᱤᱭᱟᱹ, ᱟᱵᱚᱭᱤᱡ ᱤᱭᱟᱹ, ᱤᱧᱟᱹᱜ ᱟᱨᱫᱟᱥ ᱠᱚ ᱠᱚᱢᱚᱜ ᱠᱟᱱᱟ ᱡᱮ ᱪᱮᱫ ᱞᱮᱠᱟ, ᱟᱢᱟᱜ ᱧᱩᱛᱩᱢ ᱜᱮ ᱵᱟᱹᱧ ᱩᱭᱦᱟᱹᱨ ᱫᱟᱲᱮᱭᱟᱜ ᱠᱟᱱᱟ ᱟᱹᱰᱤ ᱫᱤᱱ ᱠᱷᱚᱱᱟᱜ᱾ ᱨᱟᱡᱩ, ᱨᱟᱡᱩ ᱦᱟᱸᱥᱫᱟ᱾ ᱦᱳᱭ᱾ ᱟᱢᱟᱜ ᱧᱩᱛᱩᱢ ᱜᱮ ᱵᱟᱹᱧ ᱩᱭᱦᱟᱹᱨ ᱫᱟᱲᱮᱭᱟᱜ ᱠᱟᱱᱟ᱾ ᱫᱤᱱ ᱜᱤᱧ ᱠᱩᱞᱤ ᱢᱮᱭᱟ ᱟᱢᱟᱜ ᱧᱩᱛᱩᱢ ᱜᱮ, ᱵᱟᱪᱮ? ᱫᱤᱱ ᱫᱷᱟᱨᱟ ᱜᱮ ᱵᱚᱱ ᱧᱟᱯᱟᱢ ᱠᱟᱱ ᱨᱮᱦᱚᱸ ᱫᱤᱱ ᱵᱚᱱ ᱧᱟᱯᱟᱢ ᱠᱟᱱᱟ, ᱟᱢᱟᱜ ᱧᱩᱛᱩᱢ ᱜᱤᱧ ᱦᱤᱲᱤᱧᱟ᱾ ᱟᱨ ᱱᱚᱜᱼᱚ ᱱᱚᱝᱠᱟ ᱠᱚᱲᱟ ᱠᱷᱚᱱᱟᱜ ᱡᱚᱢ ᱠᱚ ᱪᱷᱩᱴᱟᱹᱣ ᱠᱟᱱᱟ᱾ ᱱᱮᱛᱟᱨ ᱢᱮᱱᱟᱜᱼᱟ ᱚᱡᱚᱭ ᱢᱩᱱᱰᱟ᱾ ᱟᱨ ᱚᱡᱚᱭ ᱫᱟ, कैसा खबर? सब ठीक है भैया। घर में आजकल कैसा है, सब ठीक ठाक ना? सब ठीक है। अच्छा, आपका घर में कितना लोग है? हम लोग पाँच भाई हैं। पाँच भाई? और मम्मी है। मम्मी और पापा? पापा नहीं। अच्छा, अच्छा। और शादी किया कि नहीं? नहीं किया। नहीं किया? कब करोगे? करेंगे अभी। पहले आप लोग कर लीजिए बड़ा सा। अच्छा। बाद में करेंगे। अच्छा, ठीक है। ᱟᱨ ᱱᱮᱛᱟᱨ ᱢᱮᱱᱟᱭᱟ ᱞᱟᱞᱩ ᱭᱟᱫᱚᱵ᱾ ᱞᱟᱞᱩ ᱭᱟᱫᱚᱵ ᱫᱚ ᱱᱟᱦᱟᱜ ᱵᱟᱝᱟ ᱛᱟᱵᱚᱱ, ᱞᱟᱞᱩ ᱴᱩᱰᱩ, ᱞᱟᱞᱩ ᱴᱩᱰᱩ ᱪᱮ? ᱦᱳᱭ᱾ ᱦᱳᱭ, ᱟᱨ ᱟᱹᱰᱤ ᱠᱷᱟᱛᱟᱨᱱᱟᱠ ᱠᱷᱤᱞᱟᱲᱤ ᱠᱟᱱᱟᱭ᱾ ᱟᱨ ᱢᱟᱨᱥᱮᱞᱳ ᱞᱮᱠᱟ ᱩᱵ ᱮ ᱫᱚᱦᱚ ᱟᱠᱟᱫ, ᱱᱚᱜᱼᱚᱭ ᱛᱟᱵᱚᱱ ᱩᱵ ᱠᱚ ᱟᱹᱰᱤ ᱵᱷᱮᱜᱟᱨ ᱜᱮ᱾ ᱟᱨ ᱰᱤᱥᱤ ᱪᱟᱱᱰᱤᱞ ᱛᱮ ᱱᱟᱦᱟᱜ ᱮ ᱠᱷᱮᱞ ᱵᱟᱲᱟᱭᱟ, ᱟᱨ ᱧᱮᱞ ᱟᱠᱟᱫ ᱜᱮᱭᱟ ᱯᱮ ᱛᱟᱵᱚᱱ᱾ ᱟᱫᱚ ᱛᱮᱦᱮᱧ ᱫᱚ ᱱᱟᱦᱟᱜ ᱢᱤᱫ ᱫᱷᱟᱣ ᱛᱮᱞᱮ ᱥᱮᱱᱚᱜ ᱠᱟᱱᱟ, ᱵᱟ ᱞᱟᱞᱩ ᱫᱟ? ᱦᱳᱭ᱾ ᱞᱟᱞᱩ ᱫᱟ ᱦᱚᱸ ᱢᱟᱱᱪᱤᱧ ᱞᱟᱞᱩ ᱵᱚᱠᱚᱧ ᱟᱢᱟ᱾ ᱵᱟᱝ, ᱵᱚᱠᱚᱧ ᱜᱮ᱾ ᱟᱨ ᱧᱩᱛᱩᱢ ᱫᱚ ᱱᱟᱦᱟᱜ ᱞᱟᱞᱩ ᱴᱩᱰᱩ ᱜᱮ ᱪᱮ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱤᱧ ᱢᱮᱱ ᱟᱠᱟᱫᱼᱟ᱾ ᱟᱨ ᱠᱷᱚᱵᱚᱨ ᱠᱚ ᱪᱮᱫ ᱞᱮᱠᱟ? ᱴᱷᱤᱠ, ᱱᱟᱯᱟᱭ ᱵᱟᱲᱟ ᱜᱮ? ᱦᱮᱸ, ᱱᱟᱯᱟᱭ ᱜᱮ᱾ ᱟᱨ ᱚᱲᱟᱜ ᱠᱚᱨᱮ ᱪᱮᱫ ᱞᱮᱠᱟ ᱢᱮᱱᱟᱜ ᱯᱮᱭᱟ? ᱴᱷᱤᱠ ᱜᱮᱭᱟ᱾ ᱴᱷᱤᱠ ᱴᱷᱟᱠ ᱜᱮᱛᱚ? ᱦᱳᱭ᱾ ᱦᱳᱭ ᱛᱚ, ᱟᱨ ᱮᱠᱞᱟ ᱜᱮ᱾ ᱮᱠᱞᱟ ᱜᱮᱭᱟᱢ? ᱦᱳᱭ᱾ ᱟᱪᱪᱷᱟ, ᱵᱟᱵᱟ ᱟᱭᱳ ᱛᱟᱹᱠᱤᱱ ᱟᱨ ᱟᱢ? ᱵᱟᱝ ᱜᱮ, ᱮᱠᱞᱟ ᱜᱮ, ᱠᱷᱟᱹᱞᱤ ᱟᱭᱳ ᱢᱮᱱᱟᱭᱟ ᱟᱨ ᱤᱧ᱾ ᱚ, ᱟᱭᱳ ᱟᱨ ᱟᱢ᱾ ᱟᱪᱪᱷᱟ᱾ ᱵᱟᱨ ᱦᱚᱲ ᱜᱮ᱾ ᱵᱟᱨ ᱦᱚᱲ ᱜᱮ᱾ ᱮᱱᱠᱷᱟᱱ ᱵᱟᱹᱦᱩ ᱠᱚᱫᱚ ᱵᱟᱢ ᱟᱹᱜᱩ ᱟᱠᱟᱫ ᱠᱚᱣᱟ? ᱵᱟᱝ ᱜᱮ᱾ ᱟᱪᱪᱷᱟ, ᱛᱤᱥ ᱠᱚᱛᱮ ᱟᱹᱜᱩ ᱦᱩᱭᱩᱜᱼᱟ ᱛᱚᱵᱮ? ᱟᱹᱜᱩ ᱦᱩᱭᱩᱜᱼᱟ᱾ ᱦᱳᱭ, ᱟᱫᱚ ᱵᱟᱨ ᱦᱚᱲ ᱜᱮ ᱢᱮᱱᱟᱜ ᱵᱤᱱ ᱫᱚ ᱱᱤᱛᱚᱜ ᱫᱚ᱾ ᱦᱮᱸ? ᱟᱢ ᱥᱟᱞᱟᱜ᱾ ᱤᱧ ᱥᱟᱞᱟᱜ? ᱦᱳᱭ᱾ ᱟᱢ ᱥᱟᱞᱟᱜ ᱜᱮ᱾ ᱟᱯᱮ ᱜᱮ ᱢᱟᱲᱟᱝ, ᱚᱱᱟ ᱯᱚᱨᱮ ᱟᱞᱮ᱾ ᱟᱪᱪᱷᱟ, ᱟᱪᱪᱷᱟ, ᱴᱷᱤᱠ ᱜᱮᱭᱟ᱾ ᱞᱟᱞᱩ ᱫᱟ, ᱵᱟᱝ, ᱞᱟᱞᱩ, ᱪᱮᱫ ᱤᱧ ᱢᱮᱛᱟᱢᱟ, ᱞᱟᱞᱩ ᱫᱟ ᱪᱮ ᱞᱟᱞᱩ ᱵᱚᱠᱚᱧ? ᱵᱚᱠᱚᱧ ᱜᱮ᱾ ᱟᱪᱪᱷᱟ, ᱞᱟᱞᱩ ᱵᱚᱠᱚᱧ, ᱴᱷᱤᱠ ᱜᱮᱭᱟ᱾ ᱟᱢ ᱦᱚᱸ ᱟᱭᱳ ᱚᱲᱟᱜ ᱨᱮ ᱮᱠᱞᱟ ᱜᱮ ᱢᱮᱱᱟᱭᱟ, ᱟᱹᱵᱤᱱ ᱵᱟᱨ ᱦᱚᱲ ᱜᱮ, ᱟᱢ ᱦᱚᱸ ᱵᱟᱹᱦᱩ ᱠᱚ ᱟᱹᱜᱩ ᱠᱚᱢᱮ᱾ ᱟᱨ ᱤᱧ ᱦᱚᱸᱧ ᱟᱹᱜᱩ ᱠᱚᱣᱟ, ᱵᱟᱱᱟ ᱦᱚᱲ ᱞᱟᱝ ᱟᱹᱜᱩ ᱠᱚᱣᱟ, ᱪᱮᱫᱟᱜ ᱥᱮ ᱤᱧ ᱦᱚᱸᱧ ᱛᱟᱲᱟᱢ ᱪᱟᱵᱟᱜ ᱠᱟᱱᱟ᱾ ᱟᱨ ᱱᱟᱥᱛᱟ ᱡᱚᱢ ᱠᱮᱜᱼᱟᱢ? ᱦᱳᱭ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱡᱚᱜᱚᱫᱟ ᱢᱮᱱᱟᱭᱟ, ᱟᱞᱮ ᱰᱨᱟᱭᱵᱷᱚᱨ ᱡᱚᱜᱚᱫᱟ᱾ ᱵᱷᱤᱰᱤᱭᱳᱧ ᱧᱮᱞᱮᱫ ᱛᱟᱢᱟ᱾ ᱦᱮᱸ? ᱵᱷᱤᱰᱤᱭᱳ ᱛᱟᱢ ᱵᱟᱵᱟ, ᱧᱮᱞᱮᱫ᱾ ᱤᱧᱟᱹᱜ ᱵᱷᱤᱰᱤᱭᱳ ᱵᱮᱱᱟᱣ ᱡᱚᱠᱷᱚᱱ ᱫᱤᱱ ᱜᱮ ᱤᱧᱟᱹᱜ ᱵᱷᱤᱰᱤᱭᱳ ᱜᱮᱢ ᱧᱮᱞᱟ᱾ ᱟᱨ ᱞᱟᱭᱤᱠ ᱠᱟᱜ ᱠᱟᱱᱟᱢ ᱥᱮ ᱵᱟᱝ? ᱦᱮᱸ᱾ ᱞᱟᱭᱤᱠ ᱧᱚᱜᱟᱜ ᱢᱮ᱾ ᱟᱨ ᱱᱮᱛᱟᱨ ᱢᱮᱱᱟᱜ ᱵᱤᱨᱥᱟ ᱵᱚᱠᱚᱧ᱾ ᱟᱨ ᱵᱤᱨᱥᱟ ᱵᱚᱠᱚᱧ ᱪᱮᱫ ᱞᱮᱠᱟ? ᱴᱷᱤᱠ ᱜᱮᱭᱟ? ᱱᱟᱯᱟᱭ ᱜᱮ᱾ ᱠᱷᱚᱵᱚᱨ ᱴᱷᱤᱠ ᱜᱮᱭᱟ ᱛᱚ? ᱮᱠ ᱱᱟᱢᱵᱟᱨ᱾ ᱟᱨ ᱯᱩᱨᱟᱹ ᱯᱷᱚᱨᱮᱱᱟᱨ ᱦᱚᱲ ᱞᱮᱠᱟᱢ ᱧᱮᱞᱚᱜ ᱠᱟᱱ ᱫᱚ, ᱮᱥᱮᱞ ᱢᱟᱨᱥᱟᱞ᱾ ᱟᱨ ᱱᱮᱛᱟᱨ ᱥᱤᱛᱩᱝ ᱫᱤᱱ ᱦᱤᱥᱟᱹᱵ ᱛᱮ ᱟᱨᱦᱚᱸ ᱛᱩᱢ ᱮᱥᱮᱞ ᱧᱚᱜᱚᱜ ᱠᱟᱱᱟ᱾ ᱚᱲᱟᱜ ᱨᱮᱜᱮᱧ ᱛᱟᱦᱮᱱ ᱠᱟᱱᱟ᱾ ᱚᱲᱟᱜ ᱨᱮᱜᱮᱢ ᱛᱟᱦᱮᱱ ᱠᱟᱱᱟ, ᱚᱱᱟᱛᱮ ᱛᱩᱢ ᱮᱥᱮᱞᱮᱢ ᱧᱮᱞᱚᱜ ᱠᱟᱱᱟ᱾ ᱮᱥᱮᱞ ᱜᱮ ᱧᱮᱞᱚᱜ ᱠᱟᱱᱟ᱾ ᱦᱳᱭ ᱛᱚ᱾ ᱟᱨ ᱴᱷᱤᱠ ᱜᱮᱭᱟ ᱛᱟᱵᱚᱱ, ᱟᱞᱮ ᱦᱚᱸᱞᱮ ᱩᱴᱷᱟᱹᱣ ᱩᱛᱟᱹᱨᱚᱜ ᱠᱟᱱᱟ, ᱛᱤᱱ ᱦᱟᱸᱜ ᱞᱮ ᱥᱮᱴᱮᱨᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ᱾ A few moments later. ᱟᱨ ᱱᱤᱛᱚᱜ ᱫᱚ ᱱᱟᱦᱟᱜ ᱴᱟᱭᱤᱢ ᱛᱟᱵᱚᱱ ᱥᱟᱰᱮᱭᱮᱱᱟ 7ᱴᱟ 25, ᱟᱨ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱟᱞᱤ ᱞᱮ ᱥᱮᱴᱮᱨ ᱩᱛᱟᱹᱨ ᱮᱱᱟ ᱰᱩᱢᱠᱟ ᱫᱤᱥᱚᱢ᱾ ᱟᱨ ᱱᱚᱣᱟ ᱦᱳᱴᱮᱞ ᱱᱟᱦᱟᱜ ᱞᱮ ᱡᱚᱢ ᱧᱚᱜᱟ ᱛᱟᱵᱚᱱ, ᱱᱤᱛᱚᱜ ᱰᱤᱱᱟᱨ ᱧᱚᱜᱟᱞᱮ, ᱢᱮᱱᱫᱚ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱵᱚᱱ ᱦᱳᱴᱮᱞ ᱜᱨᱤᱱ ᱪᱤᱞᱤ᱾ ᱟᱨ ᱱᱚᱣᱟ ᱦᱳᱴᱮᱞ ᱨᱮᱜᱮ ᱱᱟᱦᱟᱜ ᱱᱤᱛᱚᱜ ᱞᱮ ᱡᱚᱢᱟ ᱛᱟᱵᱚᱱ᱾ ᱟᱨ ᱱᱚᱰᱮ ᱠᱷᱚᱱᱟᱜ ᱡᱟᱦᱟᱸ ᱴᱷᱟᱹᱣᱠᱟᱹ ᱟᱠᱟᱱ ᱡᱟᱭᱜᱟ ᱞᱮ ᱥᱮᱱᱚᱜ ᱠᱟᱱᱟ, ᱥᱟᱦᱮᱵᱽᱜᱚᱸᱡᱽ, ᱢᱮᱱᱫᱚ ᱱᱟᱦᱟᱜ ᱯᱟᱴᱱᱟ ᱪᱮ ᱪᱮᱫ ᱞᱮᱠᱟ ᱱᱟᱦᱟᱜ ᱧᱩᱛᱩᱢ ᱩᱱᱟᱹᱜ ᱵᱮᱥ ᱴᱷᱤᱠ ᱤᱧ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ, ᱮᱱᱟᱝ ᱦᱚᱸ ᱵᱟᱹᱧ ᱩᱭᱦᱟᱹᱨ ᱟᱠᱟᱫ, ᱱᱤᱛᱚᱜ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ᱾ ᱟᱫᱚ ᱦᱤᱲᱤᱧ ᱠᱮᱫᱟᱹᱧ, ᱩᱭᱦᱟᱹᱨ ᱫᱩᱧ ᱩᱭᱦᱟᱹᱨ ᱞᱮᱫᱼᱟ, ᱦᱤᱲᱤᱧ ᱠᱮᱫᱟᱹᱧ ᱛᱟᱵᱚᱱ᱾ ᱟᱫᱚ ᱱᱚᱰᱮ ᱱᱟᱦᱟᱜ ᱱᱚᱣᱟ ᱦᱳᱴᱮᱞ ᱜᱨᱤᱱ ᱪᱤᱞᱤ ᱨᱮ ᱱᱟᱦᱟᱜ ᱡᱚᱢ ᱠᱟᱛᱮ ᱥᱟᱦᱮᱵᱽᱜᱚᱸᱡᱽ ᱱᱟᱦᱟᱜ ᱞᱮ ᱥᱮᱱᱚᱜᱼᱟ᱾ ᱟᱨ ᱞᱳᱠᱮᱥᱚᱱ ᱨᱮ ᱢᱟ ᱱᱟᱦᱟᱜ ᱫᱮᱠᱷᱟᱭ ᱱᱚᱰᱮ ᱠᱷᱚᱱᱟᱜ ᱡᱟᱦᱟᱸ ᱴᱷᱟᱹᱣᱠᱟᱹ ᱟᱠᱟᱱ ᱡᱟᱭᱜᱟ ᱱᱟᱦᱟᱜ ᱞᱮ ᱥᱮᱱᱚᱜᱼᱟ, ᱚᱸᱰᱮ ᱢᱟ 144 ᱥᱮ 150 ᱠᱤᱞᱳᱢᱤᱴᱟᱨ, ᱢᱟᱱᱮ ᱯᱟᱠᱟᱯᱟᱠᱤ ᱱᱚᱰᱮ ᱠᱷᱚᱱᱟᱜ ᱟᱨᱦᱚᱸ 3 ᱜᱷᱚᱱᱴᱟ ᱜᱟᱱ ᱞᱟᱜᱟᱜᱼᱟ ᱱᱟᱦᱟᱜ᱾ ᱟᱫᱚ ᱛᱤᱱ ᱨᱮᱞᱮ ᱥᱮᱴᱮᱨᱚᱜ ᱠᱟᱱᱟ, ᱚᱱᱟ ᱢᱟ ᱤᱧ ᱦᱚᱸ ᱵᱟᱹᱧ ᱢᱮᱱ ᱫᱟᱲᱮᱭᱟᱜ ᱠᱟᱱᱟ, ᱜᱟᱹᱰᱤ ᱜᱷᱚᱲᱟ ᱜᱟᱥᱟᱜ ᱠᱟᱱᱟ᱾ ᱟᱫᱚ ᱱᱟᱦᱟᱜ ᱞᱮ ᱡᱚᱢ ᱧᱚᱜᱟ ᱛᱟᱵᱚᱱ ᱱᱚᱣᱟ ᱦᱳᱴᱮᱞ ᱨᱮᱜᱮ᱾ ᱟᱨ ᱱᱚᱣᱟ ᱰᱩᱢᱠᱟᱹ ᱫᱤᱥᱚᱢ ᱛᱮᱞᱮ ᱦᱤᱡᱩᱜ ᱠᱷᱟᱱ ᱱᱚᱣᱟ ᱦᱳᱴᱮᱞ ᱨᱮᱞᱮ ᱵᱚᱞᱚ ᱛᱚᱨᱟᱜ ᱜᱮᱭᱟ᱾ ᱱᱚᱣᱟ ᱦᱳᱴᱮᱞ ᱩᱱᱟᱹᱜ ᱪᱮᱦᱨᱟ ᱡᱟᱭᱜᱟ ᱨᱮ ᱢᱮᱱᱟᱜᱼᱟ ᱪᱮ ᱦᱚᱨ ᱫᱷᱟᱨᱮ ᱨᱮ᱾ ᱟᱨ ᱚᱱᱟ ᱦᱤᱥᱟᱹᱵ ᱛᱮ ᱱᱟᱦᱟᱜ ᱱᱤᱛᱚᱜ ᱞᱮ ᱡᱚᱢ ᱧᱚᱜᱟ᱾ ᱠᱚᱲᱟ ᱠᱚᱠᱚ ᱫᱩᱲᱩᱵ ᱩᱛᱟᱹᱨ ᱟᱠᱟᱱᱟ᱾ ᱡᱟᱭᱜᱟ ᱢᱟ ᱯᱩᱨᱟᱹ ᱯᱩᱨᱟᱹ ᱯᱷᱩᱞ ᱮᱱᱟ᱾ ᱤᱧ ᱫᱚ ᱵᱤᱴᱴᱩ ᱥᱩᱨ ᱨᱤᱧ ᱫᱩᱲᱩᱵᱼᱟ, ᱵᱤᱴᱴᱩ ᱵᱚᱠᱚᱧ ᱥᱩᱨ ᱨᱮ᱾ ᱵᱚᱠᱚᱧ, ᱟᱢ ᱫᱚ ᱦᱟᱱᱛᱮ ᱟᱪᱪᱷᱟ, ᱵᱷᱤᱛᱟᱹᱨ ᱯᱟᱥᱴᱟ ᱵᱚᱞᱚᱱ ᱢᱮ᱾ ᱟᱨ ᱛᱟᱵᱚᱱ ᱟᱫᱷᱟ ᱡᱚᱢ ᱠᱟᱛᱮ ᱤᱧ ᱩᱭᱦᱟᱹᱨᱮᱜᱼᱟ, ᱚᱦᱚ, ᱵᱷᱤᱰᱤᱭᱳ ᱵᱮᱱᱟᱣ ᱢᱟᱧ ᱦᱤᱲᱤᱧ ᱟᱠᱟᱫᱼᱟ᱾ ᱟᱫᱚ ᱛᱮᱦᱮᱧᱟᱜ ᱰᱤᱱᱟᱨ ᱟᱭᱴᱮᱢ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱚᱣᱟ ᱫᱚ ᱱᱟᱦᱟᱜ ᱫᱟᱠᱟ ᱠᱟᱱᱟ, ᱱᱚᱣᱟ ᱫᱚ ᱱᱟᱦᱟᱜ ᱩᱛᱩ ᱠᱟᱱᱟ, ᱜᱷᱟᱴᱤᱭᱟ ᱩᱛᱩ, ᱟᱨ ᱱᱚᱣᱟ ᱫᱚ ᱱᱟᱦᱟᱜ ᱠᱟᱹᱥᱤ ᱡᱤᱞ, ᱟᱹᱰᱤ ᱢᱚᱴᱟ ᱢᱚᱴᱟ ᱯᱤᱥ ᱠᱚ ᱮᱢ ᱟᱠᱟᱫᱤᱧᱟ ᱛᱟᱵᱚᱱ᱾ ᱟᱨ ᱱᱚᱣᱟ ᱫᱚ ᱱᱟᱦᱟᱜ ᱪᱮᱫ ᱠᱚᱪᱚᱝ, ᱟᱹᱞᱩ ᱵᱷᱟᱡᱟ ᱠᱚ, ᱠᱩᱸᱫᱽᱨᱤ ᱵᱷᱟᱡᱟ ᱠᱚ, ᱯᱮᱸᱭᱟᱡᱽ ᱠᱚ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱛᱮᱦᱮᱧᱟᱜ ᱰᱤᱱᱟᱨ ᱟᱭᱴᱮᱢ, ᱟᱞᱚᱯᱮ ᱟᱥᱚᱜᱼᱟ᱾ ᱟᱨ ᱱᱚᱛᱮ ᱨᱮ ᱵᱤᱴᱴᱩ ᱵᱚᱠᱚᱧ ᱤᱧ ᱥᱩᱨ ᱨᱮ ᱢᱮᱱᱟᱭᱟ, ᱫᱩᱲᱩᱵ ᱟᱠᱟᱱᱟᱭ᱾ ᱦᱟᱱᱛᱮ ᱨᱮ ᱨᱟᱡᱩ ᱵᱚᱠᱚᱧ, ᱟᱨ ᱱᱚᱛᱮ ᱨᱮ ᱚᱡᱚᱭ ᱢᱩᱱᱰᱟ, ᱟᱨ ᱵᱟᱫ ᱵᱟᱹᱠᱤ ᱠᱚᱲᱟ ᱠᱚᱫᱚ ᱦᱟᱱᱛᱮ ᱨᱮ᱾ A few moments later. ᱟᱨ ᱯᱩᱨᱟᱹᱯᱩᱨᱤ ᱥᱟᱦᱮᱵᱽᱜᱚᱸᱡᱽ ᱰᱤᱥᱴᱨᱤᱠᱴ ᱛᱮ ᱱᱟᱦᱟᱜ ᱥᱮᱴᱮᱨ ᱩᱛᱟᱹᱨ ᱦᱩᱭᱱᱟ ᱛᱟᱵᱚᱱ᱾ ᱟᱨ ᱱᱤᱛᱚᱜ ᱡᱟᱦᱟᱸ ᱡᱟᱭᱜᱟ ᱱᱟᱦᱟᱜ ᱥᱮᱴᱮᱨ ᱟᱠᱟᱱᱟᱞᱮ, ᱱᱚᱣᱟ ᱫᱚ ᱱᱟᱦᱟᱜ ᱦᱩᱭᱩᱜ ᱠᱟᱱᱟ ᱵᱟᱨᱦᱮᱴ᱾ ᱟᱨ ᱱᱚᱣᱟ ᱫᱚ ᱱᱟᱦᱟᱜ ᱜᱮᱥᱴ ᱨᱩᱢ ᱠᱟᱱᱟ, ᱜᱮᱥᱴ ᱦᱟᱣᱩᱥ ᱨᱩᱢ ᱠᱟᱱᱟ᱾ ᱟᱫᱚ ᱱᱚᱰᱮ ᱜᱮ ᱱᱟᱦᱟᱜ ᱞᱮ ᱛᱮᱦᱮᱧ ᱫᱚᱞᱮ ᱵᱟᱥᱟ ᱟᱸᱜᱟᱜᱼᱟ᱾ ᱟᱨ ᱡᱟᱦᱟᱸ ᱨᱮᱱᱟᱜ ᱠᱷᱮᱞᱳᱰ ᱦᱮᱯᱨᱟᱣ ᱦᱩᱭᱩᱜ ᱠᱟᱱᱟ ᱱᱟᱦᱟᱜ ᱜᱟᱯᱟ, ᱚᱱᱟ ᱫᱚ ᱱᱚᱰᱮ ᱠᱷᱚᱱᱟᱜ 1 ᱠᱤᱞᱳᱢᱤᱴᱟᱨ ᱦᱩᱭᱩᱜᱼᱟ᱾ ᱟᱨ ᱚᱱᱟ ᱡᱟᱦᱟᱸ ᱨᱮᱱᱟᱜ ᱜᱟᱯᱟ ᱠᱷᱮᱞᱳᱰ ᱦᱮᱯᱨᱟᱣ ᱦᱩᱭᱩᱜᱼᱟ, ᱚᱱᱟ ᱫᱚ ᱱᱟᱦᱟᱜ ᱯᱟᱛᱱᱟ ᱨᱮ ᱦᱩᱭᱩᱜᱼᱟ ᱛᱟᱵᱚᱱ᱾ ᱟᱫᱚ ᱠᱚᱲᱟ ᱫᱚ ᱱᱟᱦᱟᱜ ᱡᱮ ᱡᱟᱦᱟᱸ ᱨᱩᱢ ᱨᱮᱠᱚ ᱟᱨᱟᱢ ᱟᱠᱟᱱᱟ, ᱟᱨ ᱟᱞᱮ ᱫᱚ ᱱᱟᱦᱟᱜ ᱱᱚᱣᱟ ᱨᱩᱢ ᱨᱮᱞᱮ ᱟᱨᱟᱢᱚᱜᱼᱟ ᱛᱟᱵᱚᱱ᱾ ᱟᱨ ᱱᱤᱛᱚᱜ ᱴᱟᱭᱤᱢ ᱫᱚ ᱱᱟᱦᱟᱜ ᱥᱟᱰᱮ ᱠᱟᱱᱟ 11ᱴᱟ 5᱾ ᱟᱨ ᱤᱧ ᱫᱚ ᱱᱟᱦᱟᱜ ᱜᱟᱯᱟ ᱦᱟᱸᱜ ᱯᱷᱩᱴᱵᱚᱞ ᱴᱩᱨᱱᱟᱢᱮᱱᱴ ᱨᱮᱫᱚ ᱱᱟᱦᱟᱜ ᱤᱧ ᱫᱚ ᱵᱟᱹᱧ ᱠᱷᱮᱞᱟ ᱛᱟᱵᱚᱱ᱾ ᱟᱨ ᱠᱚᱲᱟ ᱠᱚᱣᱟᱜ ᱫᱤᱞ ᱫᱟᱲᱮ ᱠᱷᱟᱹᱛᱤᱨ ᱛᱮ ᱤᱧ ᱦᱚᱸ ᱥᱮᱴᱮᱨ ᱥᱮᱞᱮᱫ ᱤᱧ ᱛᱟᱦᱮᱸ ᱠᱟᱱᱟ ᱱᱟᱦᱟᱜ᱾ ᱟᱨ ᱠᱚᱲᱟ ᱠᱚ ᱥᱟᱞᱟᱜ ᱴᱤᱢ ᱢᱮᱴ ᱨᱮᱢ ᱛᱟᱦᱮᱸ ᱧᱚᱜ ᱠᱚᱜ ᱠᱷᱟᱱ ᱟᱠᱚ ᱦᱚᱸ ᱫᱤᱞ ᱫᱟᱲᱮ ᱠᱚ ᱵᱩᱡᱷᱟᱹᱣᱟ, ᱚᱱᱟ ᱦᱤᱥᱟᱹᱵ ᱛᱮ ᱱᱟᱦᱟᱜ ᱤᱧ ᱥᱮᱴᱮᱨ ᱟᱠᱟᱱᱟ᱾ ᱟᱫᱚ ᱴᱷᱤᱠ ᱜᱮᱭᱟ ᱛᱟᱵᱚᱱ, ᱧᱤᱫᱟᱹ ᱦᱚᱸ ᱟᱹᱰᱤ ᱜᱟᱱ ᱜᱮ ᱦᱩᱭᱱᱟ, ᱟᱨ ᱱᱤᱛᱚᱜ ᱫᱚᱞᱮ ᱡᱟᱹᱯᱤᱫ ᱧᱚᱜᱟ᱾ ᱟᱨ ᱱᱚᱣᱟ ᱨᱩᱢ ᱨᱮᱫᱚ ᱪᱟᱨ ᱡᱚᱱ ᱱᱟᱦᱟᱜ ᱞᱮ ᱜᱤᱛᱤᱡᱼᱟ᱾ ᱱᱚᱛᱮ ᱨᱮ ᱢᱮᱱᱟᱭᱟ ᱵᱤᱨᱥᱟ ᱵᱚᱠᱚᱧ, ᱟᱨ ᱦᱟᱱᱛᱮ ᱨᱮ ᱢᱮᱱᱟᱭᱟ ᱵᱤᱴᱩ ᱢᱟᱨᱰᱤ, ᱵᱤᱴᱩ ᱵᱚᱠᱚᱧ, ᱟᱨ ᱦᱟᱱᱛᱮ ᱨᱮ ᱢᱮᱱᱟᱭᱟ ᱚᱡᱚᱭ ᱢᱩᱱᱰᱟ᱾ ᱟᱨ ᱱᱚᱣᱟ ᱨᱩᱢ ᱨᱮᱫᱚ ᱱᱤᱱᱟᱹᱜ ᱜᱮ, ᱟᱨ ᱵᱟᱫ ᱵᱟᱹᱠᱤ ᱮᱴᱟᱜ ᱨᱩᱢ ᱠᱚᱨᱮ ᱫᱚ ᱟᱨᱟᱢ ᱵᱟᱲᱟ ᱟᱠᱟᱱᱟ ᱠᱚ᱾ ᱟᱫᱚ ᱵᱟᱵᱚ ᱥᱮᱱᱚᱜᱼᱟ, ᱱᱤᱛᱚᱜ ᱧᱤᱫᱟᱹ ᱦᱚᱸ ᱧᱤᱫᱟᱹᱭᱮᱱᱟ, ᱵᱟᱵᱚ ᱰᱤᱥᱴᱟᱵ ᱠᱚᱣᱟ᱾ ᱟᱞᱮ ᱦᱚᱸᱞᱮ ᱡᱟᱹᱯᱤᱫ ᱩᱛᱟᱹᱨᱟ ᱛᱟᱵᱚᱱ᱾ ᱟᱨ ᱜᱟᱯᱟ ᱢᱮᱪ ᱜᱮ ᱱᱟᱦᱟᱜ ᱪᱮᱫ ᱞᱮᱠᱟ ᱠᱟᱱᱟ, ᱚᱱᱟ ᱢᱟ ᱚᱠᱛᱚ ᱜᱮ ᱱᱟᱦᱟᱜ ᱞᱟᱹᱭᱟ᱾ ᱟᱫᱚ ᱱᱤᱛᱚᱜ ᱞᱮ ᱟᱨᱟᱢᱚᱜᱼᱟ᱾ ᱟᱫᱚ ᱱᱚᱣᱟ ᱵᱞᱚᱜ ᱫᱚ ᱱᱟᱦᱟᱜ ᱵᱟᱹᱧ ᱢᱩᱪᱟᱹᱫ ᱦᱟᱛᱟᱲ ᱠᱟᱜ ᱠᱟᱱᱟ, ᱱᱚᱣᱟ ᱵᱞᱚᱜ ᱨᱮᱜᱮ ᱜᱟᱯᱟ ᱵᱞᱚᱜ ᱤᱧ ᱢᱮᱥᱟ ᱠᱟᱜᱼᱟ ᱱᱟᱦᱟᱜ ᱛᱟᱵᱚᱱ, ᱪᱮᱫᱟᱜ ᱥᱮ ᱱᱚᱣᱟ ᱵᱞᱚᱜ ᱦᱚᱸ ᱦᱩᱰᱤᱧ ᱫᱷᱟᱨᱟ ᱧᱚᱜᱚᱜ ᱠᱟᱱᱟ᱾ ᱥᱮ ᱵᱟᱠᱷᱟᱱ ᱪᱮᱫ ᱢᱮᱱᱟ? ᱟᱨ ᱡᱟᱹᱯᱤᱫ ᱦᱤᱡᱩᱜ ᱠᱟᱱᱟ ᱥᱮ ᱵᱟᱝ? ᱡᱟᱹᱯᱤᱫ ᱜᱮ ᱦᱩᱭᱩᱜᱼᱟ᱾ ᱦᱮᱸ? ᱡᱟᱹᱯᱤᱫ ᱦᱩᱭᱩᱜᱼᱟ᱾ ᱡᱟᱹᱯᱤᱫ ᱢᱮ ᱛᱚᱵᱮ, ᱯᱷᱳᱱ ᱠᱚᱫᱚ ᱟᱞᱚᱢ ᱮᱢᱟ᱾ ᱟᱨ ᱵᱟᱨᱭᱟ ᱵᱟᱨᱭᱟ ᱦᱟᱸᱜ ᱵᱚᱠᱚᱧᱟᱜ ᱯᱷᱳᱱ ᱫᱚ, ᱱᱚᱜᱼᱚᱭ ᱢᱤᱫᱴᱟᱝ ᱟᱨ ᱱᱚᱜᱼᱚᱭ ᱢᱤᱫᱴᱟᱝ, ᱵᱟᱨᱭᱟ᱾ ᱱᱚᱣᱟ ᱫᱚ ᱟᱭᱯᱷᱳᱱ ᱠᱟᱱᱟ? ᱵᱟᱝ᱾ ᱦᱮᱸ? ᱟᱭᱯᱷᱳᱱ ᱠᱚᱯᱤ ᱠᱟᱱᱟ᱾ ᱟᱭᱯᱷᱳᱱ ᱠᱚᱯᱤ ᱠᱟᱱᱟ᱾ ᱱᱮᱛᱟᱨ ᱫᱚ ᱚᱠᱚᱭ ᱦᱚᱸ ᱵᱟᱨᱭᱟ ᱵᱟᱨᱭᱟ ᱯᱷᱳᱱ ᱥᱟᱵ ᱮᱦᱚᱵ ᱠᱮᱜᱼᱟ᱾ ᱟᱨ ᱱᱚᱣᱟ ᱨᱮᱫᱚ ᱠᱷᱟᱹᱞᱤ ᱵᱟᱹᱦᱩ ᱜᱮᱠᱚ ᱯᱷᱳᱱᱟ ᱵᱟ ᱵᱚᱠᱚᱧ, ᱱᱚᱣᱟ ᱨᱮᱫᱚ? ᱱᱚᱣᱟ ᱨᱮᱫᱚ? ᱱᱚᱣᱟ ᱯᱷᱳᱱ ᱨᱮᱫᱚ? ᱵᱟᱝ, ᱚᱱᱟ ᱫᱚ ᱯᱷᱳᱱ ᱢᱚᱛᱞᱚᱵ ᱪᱮᱫ ᱞᱮᱠᱟᱧ ᱢᱮᱱᱟ, ᱱᱚᱣᱟ ᱨᱮᱫᱚ ᱠᱟᱹᱴᱤᱡ ᱠᱚᱢᱮ ᱠᱟᱹᱢᱤᱭᱟ᱾ ᱱᱚᱣᱟ ᱨᱮᱫᱚ ᱠᱚᱢᱮ ᱠᱟᱹᱢᱤᱭᱟ? ᱚᱱᱟ ᱫᱚ ᱰᱷᱮᱨᱮ ᱠᱟᱹᱢᱤᱭᱟ? ᱰᱷᱮᱨᱮ ᱠᱟᱹᱢᱤᱭᱟ ᱱᱚᱣᱟ ᱫᱚ᱾ ᱟᱪᱪᱷᱟ᱾ ᱱᱚᱣᱟ ᱨᱮᱫᱚ ᱠᱚᱢᱮ ᱠᱟᱹᱢᱤ ᱛᱟᱦᱮᱱᱟ᱾ ᱵᱚᱠᱚᱧ ᱥᱟᱞᱟᱜ ᱱᱚᱜᱼᱚ ᱱᱚᱝᱠᱟ ᱟᱹᱰᱤ ᱫᱤᱱ ᱯᱚᱨᱮ ᱧᱟᱯᱟᱢ ᱦᱩᱭᱱᱟ᱾ ᱟᱨ ᱱᱚᱣᱟ ᱜᱮ ᱱᱟᱦᱟᱜ ᱞᱟᱥᱴ ᱴᱩᱨᱱᱟᱢᱮᱱᱴ᱾ ᱱᱚᱣᱟ ᱜᱮ᱾ ᱱᱚᱣᱟ ᱜᱮ ᱱᱟᱦᱟᱜ ᱞᱟᱥᱴ ᱴᱩᱨᱱᱟᱢᱮᱱᱴ ᱠᱟᱱᱟ ᱱᱟᱦᱟᱜ ᱱᱚᱣᱟ ᱥᱤᱡᱤᱱ ᱨᱮᱱᱟᱜ ᱫᱚ᱾ ᱤᱱᱟᱹ ᱯᱚᱨᱮ ᱫᱚ ᱱᱟᱦᱟᱜ ᱦᱤᱡᱩᱜ ᱥᱤᱡᱤᱱ ᱩᱛᱟᱹᱨ ᱱᱟᱦᱟᱜ, ᱦᱤᱡᱩᱜ ᱥᱤᱡᱤᱱ ᱫᱚ ᱱᱟᱦᱟᱜ ᱚᱠᱚᱭ ᱚᱠᱟ ᱠᱚᱨᱮ ᱞᱮ ᱛᱟᱦᱮᱱ ᱠᱟᱱᱟ, ᱪᱮᱫ ᱜᱮᱨᱮᱱᱴᱤ ᱦᱚᱸ ᱵᱟᱹᱪᱩᱜᱼᱟ, ᱵᱟ ᱵᱚᱠᱚᱧ? ᱟᱨ ᱦᱤᱡᱩᱜ ᱥᱤᱡᱤᱱ ᱫᱚ ᱚᱠᱟᱨᱮ, ᱚᱠᱟ ᱞᱤᱜᱽ ᱨᱮᱢ ᱠᱷᱮᱞᱟ? ᱤᱧᱟᱹᱜ ᱫᱚ ᱱᱤᱛᱚᱝ ᱴᱟᱨᱜᱮᱴ ᱵᱟᱹᱱᱩᱜᱼᱟ, ᱴᱟᱨᱜᱮᱴ ᱢᱮᱱᱟᱜᱼᱟ ᱯᱮ ᱯᱩᱱ ᱡᱟᱭᱜᱟ, ᱟᱫᱚ ᱢᱮᱱ ᱵᱟᱹᱧ ᱫᱟᱲᱮᱭᱟᱜ ᱠᱟᱱᱟ ᱚᱠᱟ ᱡᱟᱭᱜᱟ ᱨᱮ ᱠᱷᱮᱞ ᱦᱩᱭᱩᱜᱼᱟ, ᱚᱱᱟᱜᱮ᱾ ᱦᱳᱭᱛᱚ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱦᱟᱛᱟᱲ ᱠᱟᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱜᱮᱥᱴ ᱦᱟᱣᱩᱥ᱾ ᱟᱨ ᱵᱟᱫ ᱵᱟᱹᱠᱤ ᱚᱱᱟ ᱨᱩᱢ ᱠᱚᱨᱮ ᱠᱚᱲᱟ ᱠᱚ ᱜᱤᱛᱤᱡ ᱟᱠᱟᱱᱟ, ᱦᱟᱱᱟ ᱨᱩᱢ ᱠᱚᱨᱮ ᱟᱨ ᱦᱟᱱᱟ ᱵᱷᱤᱛᱟᱹᱨ ᱠᱚᱨᱮ᱾ ᱟᱨ ᱟᱞᱮ ᱫᱚ ᱦᱟᱸᱜ ᱱᱮ ᱱᱚᱰᱮ᱾ ᱴᱷᱤᱠ ᱜᱮᱭᱟ, ᱛᱮᱦᱮᱧ ᱵᱟᱠᱷᱨᱟ ᱫᱚ good night. The next day. ᱟᱨ ᱛᱮᱦᱮᱧ ᱫᱚ 24 ᱛᱟᱹᱨᱤᱠᱷ ᱠᱟᱱᱟ, ᱢᱮᱱᱫᱚ ᱢᱚᱝᱜᱚᱞᱵᱟᱨ, ᱟᱨ ᱴᱟᱭᱤᱢ ᱥᱟᱰᱮ ᱠᱟᱱᱟ 8:58᱾ ᱟᱨ ᱡᱟᱦᱟᱸ ᱨᱮᱞᱮ ᱵᱟᱥᱟ ᱰᱮᱨᱟ ᱞᱮᱱᱟ ᱧᱤᱫᱟᱹ, ᱮᱸᱰᱮ ᱠᱷᱚᱱᱟᱜ ᱫᱚ ᱯᱟᱠᱟᱯᱟᱠᱤ 1 ᱠᱤᱞᱳᱢᱤᱴᱟᱨ ᱜᱟᱱ ᱞᱮ ᱦᱮᱡ ᱟᱠᱟᱱᱟ, ᱢᱮᱱᱫᱚ ᱱᱟᱦᱟᱜ ᱵᱟᱨᱦᱤᱴ ᱢᱟᱨᱠᱮᱴ᱾ ᱟᱨ ᱱᱤᱛᱚᱜ ᱞᱮ ᱱᱟᱥᱛᱟ ᱧᱚᱜᱚᱜᱼᱟ, ᱱᱟᱥᱛᱟ ᱵᱟᱲᱟ ᱠᱟᱛᱮ ᱵᱟᱹᱭ ᱵᱟᱹᱭ ᱛᱮ ᱡᱟᱦᱟᱸ ᱨᱮᱱᱟᱜ ᱯᱷᱩᱴᱵᱚᱞ ᱴᱩᱨᱱᱟᱢᱮᱱᱴ ᱦᱩᱭᱩᱜᱼᱟ, ᱮᱸᱰᱮ ᱱᱟᱦᱟᱜ ᱞᱮ ᱚᱰᱚᱠ ᱤᱫᱤᱜᱼᱟ᱾ ᱟᱨ ᱠᱚᱲᱟ ᱠᱚ ᱡᱚᱢ ᱠᱚ ᱪᱷᱩᱴᱟᱹᱣ ᱟᱠᱟᱱᱟ᱾ ᱟᱨ ᱞᱚᱪᱷᱢᱚᱱᱟᱜ ᱯᱷᱮᱵᱟᱨᱟᱭᱤᱴ ᱢᱟ ᱢᱩᱰᱷᱤ ᱵᱩᱜᱽᱱᱤ ᱧᱟᱢᱮᱱ ᱜᱮᱭᱟ᱾ ᱟᱞᱮ ᱞᱮ ᱢᱮᱱᱟ ᱵᱟᱭ ᱧᱟᱢᱚᱜᱼᱟ ᱪᱮ, ᱞᱚᱪᱷᱢᱚᱱ ᱵᱟᱠᱷᱟᱱ ᱟᱹᱰᱤ ᱪᱤᱱᱛᱟᱹ ᱨᱮ ᱛᱟᱦᱮᱸ ᱠᱚᱜᱼᱟ, ᱵᱟᱝ ᱞᱚᱪᱷᱢᱚᱱ ᱫᱟ? ᱧᱟᱢᱮᱱᱟ᱾ ᱵᱟᱭ ᱧᱟᱢᱚᱜ ᱠᱟᱱᱟ᱾ ᱦᱳᱭᱛᱚ᱾ ᱟᱨ ᱵᱤᱨᱥᱟ ᱵᱚᱠᱚᱧ ᱫᱚ ᱡᱚᱢᱮᱜᱼᱟ ᱯᱩᱨᱤ, ᱟᱨ ᱱᱚᱛᱮ ᱜᱩᱢᱚᱱ ᱫᱟ ᱦᱚᱸ ᱡᱚᱢᱮᱜᱼᱟ ᱢᱩᱰᱷᱤ ᱵᱩᱜᱽᱱᱤ᱾ ᱞᱚᱪᱷᱢᱚᱱ ᱥᱟᱞᱟᱜ ᱡᱚᱴᱟᱣ ᱡᱚᱴᱟᱣ ᱛᱮᱢ ᱯᱟᱹᱨᱠᱟᱹᱭᱮᱱᱟ᱾ ᱢᱩᱰᱷᱤ ᱵᱩᱜᱽᱱᱤ᱾ ᱟᱨ ᱤᱧ ᱫᱚ ᱱᱟᱦᱟᱜ ᱡᱚᱢᱮᱜᱼᱟ ᱛᱟᱵᱚᱱ ᱥᱮᱛᱟᱜ ᱥᱮᱛᱟᱜ ᱱᱟᱥᱛᱟ, ᱱᱚᱜᱼᱚᱭ ᱱᱟ ᱯᱩᱨᱤ ᱟᱨ ᱤᱭᱟᱹ ᱠᱟᱱᱟ᱾ ᱟᱨ ᱱᱩᱭ ᱦᱚᱸ ᱟᱭᱩᱥ ᱢᱩᱱᱰᱟ ᱦᱚᱸᱭ ᱡᱚᱢᱮᱜᱼᱟ ᱢᱩᱰᱷᱤ ᱵᱩᱜᱽᱱᱤ ᱜᱮ᱾ ᱞᱚᱪᱷᱢᱚᱱ ᱥᱟᱞᱟᱜ ᱡᱟᱦᱟᱸᱭ ᱡᱚᱴᱟᱣᱟ, ᱩᱱᱤ ᱫᱚ ᱢᱩᱰᱷᱤ ᱵᱩᱜᱽᱱᱤ ᱡᱚᱢ ᱫᱚ ᱱᱤᱦᱟᱹᱛᱤ ᱪᱮᱫᱚᱜ ᱜᱮᱭᱟ᱾ ᱟᱨ ᱞᱚᱪᱷᱢᱚᱱ ᱫᱟ? ᱦᱮᱸ, ᱟᱯᱮ ᱯᱮ ᱦᱚᱲ ᱢᱤᱫᱴᱟᱝ ᱨᱩᱢ ᱨᱮᱜᱮ ᱯᱮ ᱵᱟᱥᱟ ᱟᱠᱟᱱᱟ ᱪᱮ? ᱚᱱᱟ ᱛᱮᱜᱮ ᱡᱚᱛᱚ ᱢᱩᱰᱷᱤ ᱵᱩᱜᱽᱱᱤ ᱜᱮᱠᱚ ᱡᱚᱢᱮᱜᱼᱟ᱾ ᱟᱨ ᱟᱹᱞᱤᱧ ᱫᱚ ᱵᱤᱨᱥᱟ ᱵᱚᱠᱚᱧ ᱛᱟᱹᱞᱤᱧ ᱢᱤᱫᱴᱟᱝ ᱨᱩᱢ ᱨᱮ ᱪᱮ, ᱚᱱᱟᱛᱮ ᱱᱟᱦᱟᱜ ᱟᱹᱞᱤᱧ ᱫᱚ ᱯᱩᱨᱤ ᱟᱨ ᱵᱷᱩᱜᱽᱱᱤ᱾ ᱱᱚᱛᱮ ᱨᱮ ᱡᱚᱜᱚᱫᱟ ᱦᱚᱸ ᱯᱩᱨᱤ ᱵᱷᱩᱜᱽᱱᱤ ᱜᱮ ᱡᱚᱢᱮᱜᱼᱟ, ᱵᱟᱫ ᱵᱟᱹᱠᱤ ᱠᱚᱲᱟ ᱡᱚᱛᱚ ᱯᱩᱨᱤ ᱵᱷᱩᱜᱽᱱᱤ ᱜᱮ ᱦᱟᱱᱛᱮ ᱱᱟᱜ ᱠᱚ ᱫᱩᱲᱩᱵ ᱟᱠᱟᱱᱟ᱾ ᱟᱨ ᱱᱟᱥᱛᱟ ᱠᱚ ᱡᱚᱢ ᱵᱟᱲᱟ ᱠᱟᱛᱮ ᱞᱮ ᱥᱮᱴᱮᱨ ᱮᱱᱟ ᱡᱟᱦᱟᱸ ᱨᱮᱞᱮ ᱵᱟᱥᱟ ᱰᱮᱨᱟ ᱞᱮᱱᱟ᱾ ᱱᱮ ᱱᱮᱰᱮ ᱜᱮ ᱱᱟᱦᱟᱜ ᱞᱮ ᱵᱟᱥᱟ ᱰᱮᱨᱟ ᱞᱮᱱᱟ ᱛᱟᱵᱚᱱ ᱵᱷᱤᱛᱟᱹᱨ ᱨᱮ᱾ ᱟᱨ ᱴᱟᱭᱤᱢ ᱥᱟᱰᱮᱭᱮᱱᱟ ᱛᱟᱵᱚᱱ 11:35, ᱟᱨ ᱠᱚᱲᱟ ᱠᱚ ᱱᱤᱛᱚᱜ ᱫᱚ ᱥᱟᱡᱟᱣ ᱥᱟᱯᱲᱟᱣ ᱨᱮᱰᱤ ᱠᱟᱛᱮ ᱱᱚᱣᱟ ᱠᱚ ᱪᱮᱛᱟᱱ ᱨᱮ ᱢᱮᱱᱟᱜ ᱠᱚᱣᱟ ᱱᱚᱣᱟ ᱨᱩᱢ ᱠᱷᱚᱱᱟᱜ᱾ ᱟᱨ ᱛᱮᱦᱮᱧᱟᱜ ᱠᱷᱮᱞ ᱜᱮ ᱱᱟᱦᱟᱜ ᱪᱮᱫ ᱞᱮᱠᱟᱜ ᱠᱟᱱᱟ, ᱟᱨ ᱤᱧ ᱫᱚ ᱱᱟᱦᱟᱜ ᱵᱟᱹᱧ ᱠᱷᱮᱞᱟ ᱛᱟᱵᱚᱱ, ᱤᱧ ᱫᱚ ᱱᱟᱦᱟᱜ ᱵᱷᱤᱰᱤᱭᱳ ᱨᱮ ᱚᱱᱮ ᱚᱱᱠᱟᱧ ᱞᱟᱹᱭ ᱟᱠᱟᱫᱼᱟ᱾ ᱟᱨ ᱠᱚᱲᱟ ᱠᱚᱣᱟᱜ ᱪᱮᱫ ᱤᱧ ᱢᱮᱱᱟ, ᱱᱚᱣᱟ ᱜᱮ ᱱᱟᱦᱟᱜ ᱞᱟᱥᱴ ᱴᱩᱨᱱᱟᱢᱮᱱᱴ ᱪᱮ, ᱚᱱᱟ ᱦᱤᱥᱟᱹᱵ ᱛᱮ ᱱᱟᱦᱟᱜ ᱤᱧ ᱦᱮᱡ ᱥᱮᱴᱮᱨ ᱟᱠᱟᱱ ᱜᱮᱭᱟ᱾ ᱪᱮᱫ ᱞᱮᱠᱟ? ᱟᱨ ᱟᱹᱰᱤ ᱱᱟᱯᱟᱭ᱾ ᱴᱷᱟᱹᱠᱩᱨ ᱫᱟ, ᱢᱮᱱᱫᱚ ᱡᱟᱱᱮ ᱢᱟᱱᱮ ᱠᱷᱤᱞᱟᱲᱤ᱾ ᱟᱨ ᱠᱤᱝ ᱯᱷᱤᱥᱟᱨ ᱵᱟᱝ, ᱠᱤᱝ ᱯᱷᱤᱥᱟᱨ ᱤᱧ ᱢᱮᱱᱟ, ᱤᱭᱟᱹ, ᱵᱤ ᱥᱤ ᱪᱟᱱᱰᱤᱞ ᱯᱞᱮᱭᱟᱨ ᱠᱟᱱᱟ ᱱᱟᱦᱟᱜ ᱛᱮᱦᱮᱧ ᱫᱚ᱾ ᱟᱞᱮ ᱢᱤᱫ ᱫᱷᱟᱣ ᱛᱮᱞᱮ ᱦᱮᱡ ᱥᱮᱴᱮᱨ ᱟᱠᱟᱱᱟ ᱠᱤᱝ ᱯᱷᱤᱥᱟᱨ ᱴᱤᱢ ᱛᱮ ᱠᱷᱮᱞᱟ ᱛᱮᱦᱮᱧ ᱫᱚ᱾ ᱦᱮᱸ, ᱟᱨ ᱠᱷᱚᱵᱚᱨ ᱠᱚ ᱴᱷᱤᱠ ᱜᱮᱛᱚ? ᱦᱮᱸ, ᱠᱷᱚᱵᱚᱨ ᱠᱚ ᱴᱷᱤᱠ ᱜᱮᱭᱟ᱾ ᱴᱷᱤᱠ ᱜᱮᱭᱟ᱾ ᱟᱢ ᱜᱮ ᱚᱠᱟ ᱞᱮᱠᱟ ᱢᱮᱱᱟᱢᱟ? ᱦᱳᱭ, ᱤᱧ ᱦᱚᱸ ᱴᱷᱤᱠ ᱜᱮ ᱢᱤᱱᱟᱹᱧᱟ᱾ ᱟᱫᱚ ᱛᱮᱦᱮᱧ ᱟᱵᱚ ᱜᱮ ᱵᱟᱵᱚ ᱠᱷᱮᱞ ᱫᱟᱲᱮᱭᱟᱜ ᱠᱟᱱᱟ ᱢᱤᱫ ᱫᱷᱟᱣ ᱛᱮ᱾ ᱟᱫᱚ ᱟᱯᱮ ᱠᱚ ᱥᱟᱶ ᱤᱧ ᱦᱚᱸ ᱥᱮᱞᱮᱫ ᱟᱠᱟᱱᱟᱹᱧ, ᱚᱱᱟᱜᱮ ᱤᱧ ᱠᱩᱥᱤᱧ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ᱾ ᱦᱳᱭ᱾ ᱛᱮᱦᱮᱧ ᱜᱮ ᱵᱟᱝ ᱥᱮ, ᱟᱨ ᱵᱟᱝ ᱟᱨᱦᱚᱸ ᱢᱮᱱᱟᱜ ᱜᱮᱫᱚ ᱫᱤᱱ ᱢᱟ᱾ ᱦᱳᱭ, ᱦᱳᱭ᱾ ᱟᱨᱚ ᱠᱷᱮᱞ ᱜᱮᱭᱟ ᱵᱚ ᱦᱟᱸᱜ ᱥᱚᱸᱜᱮ ᱛᱮ᱾ ᱠᱷᱮᱞ ᱜᱮᱭᱟ ᱵᱚ᱾ ᱟᱨ ᱞᱟᱹᱭ ᱫᱚ ᱵᱟᱢ ᱞᱟᱹᱭᱮᱫᱼᱟ, ᱮᱞᱵᱟᱢ ᱛᱤᱥ ᱨᱤᱞᱤᱡᱚᱜ ᱠᱟᱱᱟ? ᱮᱞᱵᱟᱢ ᱫᱚ ᱱᱟᱦᱟᱜ ᱱᱚᱣᱟ ᱢᱟᱥ ᱜᱮ ᱱᱟᱦᱟᱜ ᱢᱮᱱᱟᱜ ᱠᱟᱱᱟ᱾ ᱦᱳᱭ, ᱟᱫᱚ ᱚᱱᱟ ᱰᱮᱴ ᱱᱟᱦᱟᱜ ᱵᱟᱭ ᱴᱷᱟᱹᱣᱠᱟᱹ ᱠᱟᱱᱟ, ᱚᱠᱟ ᱰᱮᱴ ᱨᱮ᱾ ᱦᱳᱭ, ᱚᱱᱟ ᱱᱟᱦᱟᱜ ᱞᱟᱹᱭ ᱦᱩᱭᱩᱜᱼᱟ, ᱢᱟᱲᱟᱝ ᱨᱮᱜᱮ ᱞᱟᱹᱭ ᱦᱩᱭᱩᱜᱼᱟ ᱱᱟᱦᱟᱜ ᱛᱤᱥ ᱨᱤᱞᱤᱡᱚᱜᱼᱟ ᱢᱮᱱᱛᱮ, ᱵᱷᱤᱰᱤᱭᱳ ᱢᱟᱫᱽᱫᱷᱚᱢ ᱛᱮᱜᱮ ᱱᱟᱦᱟᱜ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱞᱚᱜᱚᱱ ᱫᱷᱟᱨᱟ ᱨᱤᱞᱤᱡᱽ ᱢᱮᱥᱮ᱾ ᱦᱳᱭ, ᱦᱳᱭ, ᱦᱳᱭ᱾ ᱟᱨ ᱠᱚᱲᱟ ᱠᱚ ᱚᱰᱚᱠ ᱮᱱᱟ ᱠᱚ, ᱟᱨ ᱪᱟᱸᱫᱚ ᱵᱚᱸᱜᱟ ᱛᱮᱦᱮᱧ ᱱᱚᱣᱟ ᱫᱷᱟᱹᱨᱛᱤ ᱢᱩᱧᱪᱩᱯᱩᱨᱤ ᱨᱮ ᱟᱹᱰᱤ ᱥᱚᱠᱛᱚᱭ ᱥᱤᱛᱩᱝ ᱟᱠᱟᱫᱼᱟ᱾ मैच खेलने आए सर। ᱵᱟᱯ ᱨᱮ, ᱜᱟᱹᱰᱤ ᱨᱮ ᱩᱦᱩᱵ ᱟᱹᱰᱤ ᱵᱟᱝ ᱴᱷᱤᱠ ᱵᱩᱡᱷᱟᱹᱜ ᱠᱟᱱᱟ, ᱥᱤᱛᱩᱝ ᱨᱮ ᱜᱟᱹᱰᱤ ᱛᱤᱸᱜᱩ ᱞᱮᱱᱟ, ᱟᱹᱰᱤ ᱩᱦᱩᱵ ᱜᱮ ᱵᱩᱡᱷᱟᱹᱣ ᱜᱚᱫᱚᱜ ᱠᱟᱱᱟ᱾ ᱦᱮᱸ? ᱟᱢ ᱫᱚ ᱠᱮᱴᱮᱡ ᱠᱚᱲᱟ ᱠᱟᱱᱟᱢ ᱪᱮ, ᱟᱨ ᱢᱩᱰᱤ ᱵᱩᱱᱤ ᱨᱮᱱᱟᱜ ᱯᱟᱣᱟᱨ ᱟᱢ ᱴᱷᱮᱱ ᱫᱚ ᱢᱮᱱᱟᱜᱼᱟ᱾ ᱚᱱᱟ ᱢᱩᱰᱤ ᱵᱩᱱᱤᱢ ᱡᱚᱢ ᱟᱠᱟᱫ ᱪᱮ, ᱚᱱᱟᱛᱮ ᱚᱱᱠᱟ ᱵᱟᱢ ᱵᱩᱡᱷᱟᱹᱣᱮᱫ ᱥᱤᱛᱩᱝ, ᱢᱟᱱᱮ ᱩᱫᱽᱜᱟᱹᱨ ᱱᱚᱣᱟ ᱜᱟᱹᱰᱤ ᱵᱷᱤᱛᱤᱨ ᱨᱮ ᱵᱚᱞᱚ ᱠᱟᱛᱮ᱾ ᱤᱧ ᱫᱚ ᱵᱟᱹᱧ ᱡᱚᱢ ᱞᱮᱫᱼᱟ, ᱤᱧ ᱢᱟ ᱯᱩᱨᱤᱧ ᱡᱚᱢ ᱠᱮᱫ, ᱯᱩᱨᱤ ᱵᱩᱜᱽᱱᱤ᱾ ᱦᱮᱸ? ᱵᱟᱹᱧ ᱡᱚᱢ ᱞᱮᱫᱼᱟ, ᱛᱮᱦᱮᱧ ᱫᱚ ᱞᱟᱡ ᱠᱷᱟᱨᱟᱯᱚᱜᱼᱟ᱾ ᱱᱚᱣᱟ ᱫᱚ ᱟᱵᱚ ᱨᱩᱢ ᱨᱮᱱᱟᱜ ᱪᱟᱹᱵᱤ ᱠᱟᱱᱟ᱾ ᱦᱮᱸ, ᱴᱷᱤᱠ ᱜᱮᱭᱟ᱾ ᱟᱨ ᱪᱮᱫ ᱞᱮᱠᱟ ᱛᱮᱦᱮᱧ ᱡᱟᱞᱣᱟ ᱫᱮᱠᱷᱟ ᱪᱮ? जलवा देखा है, जलवा देखने को मिलेगा आज राजू दा का, ᱨᱟᱡᱩ ᱵᱚᱠᱚᱧ ᱠᱟ᱾ ᱦᱳᱭ, ᱵᱚᱠᱚᱧ ᱫᱟ᱾ ᱱᱮᱛᱟᱨ ᱢᱟᱱᱮ ᱥᱚᱧᱡᱚᱭ ᱫᱟ, ᱥᱚᱧᱡᱚᱭ ᱫᱟ ᱦᱚᱸ ᱛᱮᱦᱮᱧ ᱫᱚ ᱦᱮᱡ ᱥᱮᱴᱮᱨ ᱟᱠᱟᱱᱟᱭ᱾ ᱥᱚᱧᱡᱚᱭ ᱫᱟ, ᱪᱮᱫ ᱞᱮᱠᱟ ᱠᱷᱚᱵᱚᱨ ᱠᱚ? ᱠᱷᱚᱵᱚᱨ ᱠᱚ ᱱᱟᱯᱟᱭ ᱜᱮ᱾ ᱯᱩᱨᱟᱹ ᱱᱟᱯᱟᱭ ᱜᱮᱭᱟ᱾ ᱯᱩᱨᱟᱹ᱾ ᱛᱮᱦᱮᱧ ᱫᱚ ᱱᱟᱦᱟᱜ ᱥᱚᱧᱡᱚᱭ ᱫᱟ ᱥᱟᱞᱟᱜ ᱛᱮᱦᱮᱧ ᱵᱟᱹᱧ ᱠᱷᱮᱞ ᱢᱤᱫ ᱫᱟᱲᱮᱭᱟᱜ ᱠᱟᱱᱟ, ᱫᱩᱠ ᱨᱮᱱᱟᱜ ᱠᱟᱛᱷᱟ᱾ ᱟᱹᱲᱤᱥᱚᱜ ᱠᱟᱱᱟ ᱯᱟᱞᱮ ᱥᱚᱧᱡᱚᱭ ᱫᱟ᱾ ᱵᱟᱝ, ᱠᱷᱮᱞ ᱟᱵᱚᱱ, ᱠᱷᱮᱞ ᱠᱷᱮᱞᱟ ᱱᱟᱦᱟᱜ ᱟᱨᱦᱚᱸ ᱢᱮᱱᱟᱜ ᱜᱮᱭᱟ᱾ ᱦᱳᱭ᱾ ᱦᱳᱭ, ᱴᱷᱤᱠ ᱜᱮᱭᱟ᱾ ᱜᱩᱢᱚᱱ ᱫᱟ ᱱᱮᱛᱟᱨ ᱵᱷᱤᱰᱤᱭᱳ ᱵᱮᱱᱟᱣ ᱨᱮ ᱢᱮᱱᱟᱭᱟ᱾ ᱟᱨ ᱴᱟᱭᱤᱢ ᱥᱟᱰᱮᱭᱮᱱᱟ ᱛᱟᱵᱚᱱ 11ᱴᱟ 59, ᱢᱟᱱᱮ 12 ᱵᱟᱡᱮ ᱜᱮ ᱱᱟᱦᱟᱜ᱾ ᱟᱨ ᱱᱚᱰᱮ ᱠᱷᱚᱱᱟᱜ ᱫᱚ ᱱᱟᱦᱟᱜ ᱯᱟᱴᱱᱟ ᱯᱷᱩᱴᱵᱚᱞ, ᱦᱳᱭ, ᱯᱟᱴᱱᱟ ᱯᱷᱩᱴᱵᱚᱞ ᱜᱨᱟᱣᱩᱱᱰ ᱫᱚ ᱱᱟᱦᱟᱜ 1 ᱪᱮ 2 ᱠᱤᱞᱳᱢᱤᱴᱟᱨ ᱦᱩᱭᱩᱜᱼᱟ᱾ ᱟᱫᱚ ᱟᱹᱣᱨᱤ ᱥᱮᱴᱮᱨᱚᱜ ᱢᱟᱲᱟᱝ ᱨᱮᱜᱮ ᱠᱚᱲᱟ ᱠᱚᱠᱚ ᱢᱮᱱᱟ, ᱱᱚᱰᱮ ᱵᱚ ᱣᱟᱨᱢ ᱟᱯ ᱧᱚᱜᱟ, ᱱᱚᱰᱮ ᱜᱚᱰᱟ ᱞᱮ ᱧᱟᱢ ᱟᱠᱟᱫᱼᱟ᱾ ᱟᱫᱚ ᱱᱚᱰᱮ ᱱᱟᱦᱟᱜ ᱠᱚᱲᱟ ᱠᱚ ᱦᱟᱱᱛᱮ ᱨᱮᱠᱚ ᱣᱟᱨᱢ ᱟᱯᱮᱜᱼᱟ᱾ ᱟᱨ ᱚᱱᱮ ᱚᱱᱠᱟ ᱱᱟᱦᱟᱜ ᱱᱚᱰᱮ ᱠᱷᱚᱱᱟᱜ ᱢᱟ 1-2 ᱠᱤᱞᱳᱢᱤᱴᱟᱨ ᱦᱩᱭᱩᱜᱼᱟ᱾ ᱟᱫᱚ ᱱᱚᱰᱮ ᱛᱤᱸᱜᱩᱭᱮᱱ ᱠᱷᱟᱱ ᱞᱮ ᱱᱩᱠᱩ ᱯᱷᱮᱱ ᱯᱷᱚᱞᱳᱭᱤᱝ ᱠᱚᱦᱚᱸ ᱟᱹᱰᱤ ᱥᱟᱸᱜᱮ ᱥᱟᱶ ᱧᱟᱯᱟᱢ ᱦᱩᱭ ᱟᱠᱟᱱᱟ ᱱᱩᱠᱩ ᱱᱟᱦᱟᱜ᱾ ᱟᱨ ᱠᱩᱥᱤ ᱵᱩᱡᱷᱟᱹᱜ ᱠᱟᱱᱟ᱾ ᱟᱨ ᱛᱮᱦᱮᱧᱟᱜ ᱴᱤᱢ ᱨᱮ ᱢᱟᱱᱮ ᱟᱞᱮ ᱜᱮ ᱥᱟᱯᱳᱨᱴ ᱢᱮᱱᱟᱜ ᱠᱚᱣᱟ, ᱱᱩᱠᱩ ᱡᱟᱦᱟᱸ ᱛᱤᱱᱟᱹᱜ ᱯᱷᱮᱱ ᱯᱷᱚᱞᱳᱭᱤᱝ ᱱᱚᱰᱮ ᱢᱮᱱᱟᱜ ᱠᱚᱣᱟ᱾ ᱟᱨ ᱟᱯᱮ ᱫᱚ ᱱᱟᱦᱟᱜ ᱪᱮᱫ ᱞᱮᱠᱟ ᱱᱚᱣᱟ ᱫᱤᱥᱚᱢ ᱨᱮᱱ ᱜᱮ ᱵᱟᱪᱮ? ᱟᱨ ᱪᱮᱫ ᱞᱮᱠᱟ ᱛᱮᱦᱮᱧ ᱫᱚ ᱫᱟᱲᱮ ᱦᱩᱭᱩᱜᱼᱟ ᱪᱮ ᱵᱟᱝ? ᱟᱪᱪᱷᱟ, ᱴᱷᱤᱠ᱾ ᱦᱳᱭ, ᱠᱩᱨᱩᱢᱩᱴᱩ ᱢᱟ ᱪᱷᱩᱴᱟᱹᱣ ᱦᱩᱭᱩᱜ ᱜᱮᱭᱟ, ᱵᱟᱢ ᱠᱩᱨᱩᱢᱩᱴᱩ ᱞᱮᱱᱠᱷᱟᱱ ᱢᱟ ᱵᱟᱭ ᱜᱟᱱᱚᱜᱼᱟ᱾ ᱟᱫᱚ ᱱᱚᱣᱟ ᱠᱚᱨᱮᱱ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱯᱩᱨᱟᱹ ᱱᱮᱦᱚᱨ ᱧᱚᱜ ᱟᱠᱚ ᱯᱮ ᱡᱮᱢᱚᱱ ᱫᱟᱲᱮ ᱩᱛᱟᱹᱨ ᱢᱟ᱾ ᱦᱳᱭ, ᱦᱳᱭ, ᱴᱷᱤᱠ, ᱴᱷᱤᱠ, ᱴᱷᱤᱠ᱾ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱛᱟᱵᱚᱱ᱾ ᱟᱨ ᱱᱚᱣᱟ ᱫᱤᱥᱚᱢ ᱦᱮᱡ ᱠᱟᱛᱮᱫ ᱦᱚᱸ ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱫᱤᱥᱚᱢ ᱢᱟᱱᱮ ᱪᱮᱫ ᱤᱧ ᱢᱮᱱᱟ, ᱵᱟᱹᱧ ᱠᱷᱮᱞᱮᱫ ᱨᱮᱦᱚᱸ ᱦᱮᱡ ᱟᱠᱟᱱᱟᱹᱧ, ᱟᱨ ᱱᱚᱣᱟ ᱫᱤᱥᱚᱢ ᱨᱮᱱᱟᱜ ᱯᱷᱮᱱ ᱯᱷᱚᱞᱳᱭᱤᱝ ᱜᱚᱨᱚᱡᱽ ᱫᱩᱞᱟᱹᱲ ᱩᱱᱟᱹᱜ ᱥᱟᱯᱳᱨᱴ ᱧᱟᱢᱚᱜᱼᱟ ᱪᱮ, ᱢᱟᱱᱮ ᱵᱟᱹᱧ ᱠᱷᱮᱞᱮᱫ ᱨᱮᱦᱚᱸ ᱢᱟᱱᱮᱧ ᱦᱮᱡ ᱥᱮᱴᱮᱨ ᱟᱠᱟᱱ ᱜᱮᱭᱟ ᱱᱩᱠᱩᱣᱟᱜ ᱜᱚᱨᱚᱡᱽ ᱫᱩᱞᱟᱹᱲ ᱤᱫᱤ ᱠᱷᱟᱹᱛᱤᱨ ᱛᱮᱜᱮ᱾ ᱛᱚ ᱟᱹᱰᱤ ᱟᱹᱰᱤ ᱥᱟᱨᱦᱟᱣ ᱜᱮ ᱡᱚᱛᱚ ᱠᱚᱜᱮ᱾ ᱦᱮᱸ, ᱴᱷᱤᱠ ᱜᱮᱭᱟ᱾ ᱦᱮᱸ᱾ ᱟᱨ ᱠᱚᱲᱟ ᱠᱚᱫᱚ ᱱᱟᱦᱟᱜ ᱦᱟᱸᱰᱮ ᱠᱚ ᱣᱟᱨᱢ ᱟᱯ ᱮᱫ ᱛᱟᱵᱚᱱ ᱦᱟᱱᱛᱮ ᱨᱮ᱾ ᱱᱤᱛᱚᱜ ᱫᱚ ᱱᱟᱦᱟᱜ ᱜᱚᱰᱟ ᱞᱮ ᱮᱱᱴᱨᱤᱭᱟ ᱛᱟᱵᱚᱱ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱱᱩᱠᱩ ᱫᱚ ᱥᱚᱝᱭᱩᱠᱛ ᱨᱩᱯ ᱛᱮ 500 ᱴᱟᱠᱟ ᱠᱚ ᱮᱢᱟᱭ ᱠᱟᱱᱟ ᱯᱨᱚᱛᱷᱚᱢ ᱜᱳᱞ ᱞᱟᱹᱜᱤᱫ᱾ ᱟᱭᱢᱟ ᱟᱭᱢᱟ ᱥᱟᱨᱦᱟᱣ᱾ ᱟᱨ ᱴᱟᱭᱤᱢ ᱥᱟᱰᱮᱭᱮᱱᱟ ᱛᱟᱵᱚᱱ 2ᱴᱟ 26᱾ ᱟᱨ ᱯᱟᱛᱱᱟ ᱥᱟᱦᱮᱵᱽᱜᱚᱸᱡᱽ ᱯᱷᱩᱴᱵᱚᱞ ᱴᱩᱨᱱᱟᱢᱮᱱᱴ ᱨᱮ ᱵᱟᱝ ᱵᱟᱝ ᱛᱮ ᱠᱷᱮᱞ ᱦᱩᱭᱟᱜ ᱫᱤᱧ ᱜᱮᱭᱟ ᱛᱟᱵᱚᱱ᱾ ᱟᱨ ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ ᱠᱷᱟᱹᱛᱤᱨ ᱛᱮ ᱤᱧ ᱵᱚᱲᱦᱮ ᱛᱤᱧ ᱠᱷᱮᱞ ᱠᱮᱫ ᱜᱮᱭᱟ᱾ ᱮᱠᱪᱩᱭᱮᱞᱤ ᱤᱧ ᱫᱚ ᱱᱚᱰᱮ ᱫᱚ ᱠᱷᱮᱞ ᱵᱟᱠᱷᱨᱟ ᱫᱚ ᱵᱟᱹᱧ ᱦᱮᱡ ᱞᱮᱱᱟ, ᱪᱮᱫᱟᱜ ᱥᱮ ᱱᱚᱣᱟ ᱜᱮ ᱱᱟᱦᱟᱜ ᱟᱞᱮ ᱠᱤᱝᱯᱷᱤᱥᱚᱨ ᱴᱤᱢᱟᱜ ᱞᱟᱥᱴ ᱴᱩᱨᱱᱟᱢᱮᱱᱴ ᱪᱮ ᱱᱚᱣᱟ ᱥᱤᱡᱤᱱ ᱨᱮᱱᱟᱜ᱾ ᱮᱱᱠᱷᱟᱱ ᱚᱱᱟ ᱦᱤᱥᱟᱹᱵ ᱛᱤᱧ ᱢᱮᱱᱮᱫᱼᱟ, ᱪᱚᱞᱚ ᱠᱚᱲᱟ ᱠᱚᱣᱟᱜ ᱫᱤᱞ ᱫᱟᱲᱮ ᱠᱷᱟᱹᱛᱤᱨ ᱛᱤᱧ ᱥᱮᱱᱚᱜ ᱜᱮᱭᱟ ᱱᱚᱣᱟ ᱴᱩᱨᱱᱟᱢᱮᱱᱴ ᱫᱚ ᱡᱟᱦᱟᱸ ᱞᱮᱠᱟ ᱛᱮᱜᱮ᱾ ᱟᱫᱚ ᱚᱱᱟ ᱠᱷᱟᱹᱛᱤᱨ ᱛᱤᱧ ᱦᱮᱡ ᱮᱱᱟ᱾ ᱟᱨ ᱤᱧ ᱢᱟ ᱠᱤᱪᱷᱩ ᱫᱤᱱ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱜᱮᱭᱟ ᱡᱮ ᱱᱚᱣᱟ ᱥᱤᱡᱤᱱ ᱫᱚ ᱟᱨ ᱵᱟᱹᱧ ᱠᱷᱮᱞᱟ, ᱦᱤᱡᱩᱜ ᱥᱤᱡᱤᱱ ᱩᱛᱟᱹᱨ ᱯᱩᱨᱟᱹ ᱯᱷᱤᱴ ᱠᱟᱛᱮ ᱤᱧ ᱠᱷᱮᱞᱟ᱾ ᱚᱱᱟ ᱦᱤᱥᱟᱹᱵ ᱛᱮ ᱱᱟᱦᱟᱜ ᱱᱚᱣᱟ ᱴᱩᱨᱱᱟᱢᱮᱱᱴ ᱫᱚ ᱤᱧ ᱫᱚ ᱵᱟᱝ ᱠᱷᱮᱞ ᱟᱥᱟ ᱠᱟᱛᱮ ᱜᱮ ᱱᱟᱦᱟᱜ ᱤᱧ ᱦᱮᱡ ᱞᱮᱱᱟ᱾ ᱟᱫᱚ ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ ᱩᱱᱟᱹᱜ ᱡᱟᱹᱥᱛᱤ ᱪᱮ ᱱᱚᱣᱟ ᱫᱤᱥᱚᱢ ᱨᱮ, ᱟᱨ ᱠᱷᱮᱞ ᱦᱩᱭᱟᱫ ᱛᱤᱧ ᱜᱮᱭᱟ᱾ ᱟᱨ ᱛᱮᱦᱮᱧᱟᱜ ᱢᱮᱪ ᱫᱚ ᱱᱟᱦᱟᱜ ᱛᱟᱵᱚᱱ 4ᱴᱤ 4-0 ᱛᱮ ᱱᱟᱦᱟᱜ ᱞᱮ ᱫᱟᱲᱮᱭᱮᱱᱟ᱾ ᱟᱨ ᱛᱮᱦᱮᱧᱟᱜ ᱢᱮᱪ ᱨᱮ ᱯᱨᱚᱛᱷᱚᱢ ᱫᱚ ᱵᱟᱝ, ᱥᱮᱠᱮᱱᱰ ᱤᱧᱟᱹᱜ ᱢᱤᱫᱴᱟᱝ ᱜᱳᱞ ᱛᱟᱦᱮᱸ ᱧᱚᱜ ᱞᱮᱱᱟ᱾ ᱟᱨ ᱠᱷᱮᱞ ᱦᱩᱭᱱᱟ ᱛᱟᱵᱚᱱ, ᱟᱨ ᱤᱧᱟᱹᱜ ᱯᱨᱮᱠᱴᱤᱥ ᱦᱚᱸ ᱵᱟᱝᱟ, ᱢᱟᱱᱮ ᱨᱮᱥᱴ ᱨᱮᱜᱮᱧ ᱛᱟᱦᱮᱸ ᱞᱮᱱᱟ᱾ ᱟᱨ ᱦᱤᱡᱩᱜ ᱥᱤᱡᱤᱱ ᱠᱷᱚᱱᱟᱜ ᱯᱩᱨᱟᱹ ᱯᱷᱤᱴ ᱠᱟᱛᱮ ᱤᱧ ᱠᱷᱮᱞᱟ, ᱚᱱᱟ ᱦᱤᱥᱟᱹᱵ ᱛᱮ ᱱᱟᱦᱟᱜ ᱱᱚᱣᱟ ᱥᱤᱡᱤᱱ, ᱱᱚᱣᱟ ᱵᱷᱤᱛᱟᱹᱨ ᱨᱮ ᱤᱧᱟᱹᱜ ᱯᱨᱮᱠᱴᱤᱥ ᱫᱚ ᱵᱟᱹᱧ ᱛᱟᱦᱮᱸ ᱞᱮᱱᱟ᱾ ᱢᱟᱱᱮ ᱦᱤᱡᱩᱜ ᱢᱟᱥᱚ ᱮᱯᱨᱤᱞ ᱢᱟᱥᱚ ᱠᱷᱚᱱᱟᱜ ᱠᱚᱱᱴᱤᱱᱤᱭᱩ ᱯᱨᱮᱠᱴᱤᱥ ᱤᱧ ᱮᱦᱚᱵᱟ ᱢᱮᱱᱛᱮ, ᱵᱟᱹᱧ ᱠᱷᱮᱞᱟ ᱢᱮᱱᱛᱮ ᱟᱥᱟ ᱠᱟᱛᱮ ᱤᱧ ᱦᱮᱡ ᱞᱮᱱᱟ᱾ ᱟᱫᱚ ᱜᱚᱨᱚᱡᱽ ᱫᱩᱞᱟᱹᱲ ᱧᱮᱞ ᱛᱮ ᱢᱟᱱᱮ ᱵᱚᱲᱦᱮ ᱠᱷᱮᱞ ᱦᱩᱭᱟᱫ ᱛᱤᱧ ᱜᱮᱭᱟ᱾ ᱟᱨ ᱩᱱᱟᱹᱜ ᱯᱷᱤᱴ ᱨᱮᱫᱚ ᱵᱟᱹᱪᱩᱜ ᱤᱧᱟ ᱡᱮ, ᱟᱨ ᱱᱮᱠᱥᱴ ᱥᱤᱡᱤᱱ ᱜᱮ ᱱᱟᱦᱟᱜ ᱱᱤᱛᱚᱜ ᱫᱚ ᱯᱩᱨᱟᱹ ᱯᱷᱤᱴ ᱠᱟᱛᱮ ᱠᱷᱮᱞ ᱦᱩᱭᱩᱜᱼᱟ ᱛᱟᱵᱚᱱ᱾ ᱟᱨ ᱴᱷᱤᱠ ᱜᱮᱭᱟ, ᱛᱮᱦᱮᱧ ᱢᱟᱞᱮ ᱫᱟᱲᱮᱭᱮᱱᱟ᱾ ᱟᱫᱚ ᱪᱮᱫ ᱰᱤᱥᱤᱥᱚᱱ ᱦᱟᱸᱜ ᱦᱟᱛᱟᱣ ᱦᱩᱭᱩᱜ ᱠᱟᱱᱟ? ᱮᱠᱪᱩᱭᱮᱞᱤ ᱤᱧ ᱢᱟ ᱛᱮᱦᱮᱧ ᱦᱮᱡ ᱠᱟᱛᱮ ᱦᱮᱨᱟᱣ ᱞᱮ ᱫᱟᱲᱮ ᱞᱮ, ᱮᱠᱪᱩᱭᱮᱞᱤ ᱛᱮᱦᱮᱧ ᱜᱮ ᱨᱩᱣᱟᱹᱲ ᱤᱧᱟᱹᱜ ᱯᱞᱟᱱ ᱢᱟ ᱛᱟᱦᱮᱸ ᱞᱮᱱᱟ᱾ ᱟᱫᱚ ᱛᱮᱦᱮᱧ ᱞᱮ ᱫᱟᱲᱮᱭᱟᱜ ᱠᱟᱱᱟ, ᱢᱟᱱᱮ ᱜᱟᱯᱟ ᱜᱮ ᱱᱟᱦᱟᱜ ᱯᱷᱟᱭᱱᱮᱞ ᱦᱩᱭᱩᱜᱼᱟ᱾ ᱟᱫᱚ ᱧᱮᱞ ᱜᱮ ᱜᱟᱯᱟᱧ ᱛᱟᱦᱮᱱ ᱠᱟᱱᱟ ᱥᱮ ᱵᱟᱝᱟ᱾ ᱠᱟᱹᱴᱤᱡ ᱠᱚᱲᱟ ᱠᱚ ᱥᱟᱞᱟᱜ ᱠᱟᱛᱷᱟ ᱵᱟᱲᱟ ᱠᱟᱛᱮ ᱱᱟᱦᱟᱜ ᱫᱚᱦᱲᱟ ᱵᱷᱤᱰᱤᱭᱳ ᱨᱮ ᱡᱚᱲᱟᱣ ᱠᱟᱛᱮ ᱞᱟᱹᱭ ᱟᱯᱮᱭᱟ᱾ ᱛᱚ ᱚᱱᱟ ᱱᱤᱛᱚᱜ ᱫᱚ ᱱᱟᱦᱟᱜ ᱰᱨᱮᱥᱤᱝ ᱠᱚ ᱪᱮᱧᱡᱽ ᱵᱟᱲᱟ ᱦᱩᱭᱩᱜᱼᱟ ᱴᱟᱴᱠᱟ ᱜᱮ᱾ ᱮᱠᱪᱩᱭᱮᱞᱤ ᱫᱚ ᱵᱤᱱᱟᱹ ᱠᱷᱮᱞ ᱟᱥᱟ ᱛᱤᱧ ᱥᱮᱱ ᱞᱮᱱᱟ, ᱢᱟᱱᱮ ᱮᱥᱮ ᱱᱚᱨᱢᱟᱞ ᱰᱨᱮᱥ ᱛᱮᱜᱤᱧ ᱥᱮᱱ ᱞᱮᱱᱟ᱾ ᱟᱫᱚ ᱮᱸᱰᱮ ᱚᱱᱟ ᱜᱚᱰᱟ ᱵᱷᱤᱛᱟᱹᱨ ᱨᱮᱜᱮ ᱚᱣᱟᱨᱢ ᱟᱯ ᱵᱟᱝᱟ ᱪᱮᱫ ᱵᱟᱝᱟ, ᱟᱨ ᱱᱚᱣᱟ ᱤᱧᱟᱹᱜ ᱱᱚᱢᱵᱚᱨ ᱡᱟᱹᱨᱥᱤ ᱵᱟᱝ ᱠᱟᱹᱱᱟᱹᱧ ᱦᱚᱨᱚᱜ ᱜᱮᱭᱟ, ᱦᱚᱨᱚᱜ ᱠᱟᱛᱮ ᱤᱧ ᱵᱚᱞᱚᱭᱮᱱᱟ᱾ ᱵᱤᱴᱩ ᱵᱚᱠᱚᱧᱟᱜ ᱡᱟᱹᱨᱥᱤ ᱦᱚᱨᱚᱜ ᱠᱟᱛᱮ ᱤᱧ ᱵᱚᱞᱚ ᱟᱠᱟᱱᱟ ᱛᱮᱦᱮᱧ ᱫᱚ᱾ क्या करें, बहुत पब्लिक डिमांड थी। ᱦᱮᱸ? आना पड़ा। ᱟᱨ ᱴᱟᱭᱤᱢ ᱥᱟᱰᱮᱭᱮᱱᱟ 3ᱴᱟ 25᱾ ᱟᱨ ᱟᱞᱮ ᱡᱟᱦᱟᱸ ᱱᱟᱦᱟᱜ ᱞᱮ ᱵᱟᱥᱟ ᱰᱮᱨᱟ ᱟᱠᱟᱱᱟ, ᱮᱸᱰᱮ ᱵᱮᱰᱤᱝ ᱵᱚᱥᱛᱨᱚ ᱠᱚ ᱪᱮᱧᱡᱽ ᱠᱟᱛᱮ ᱱᱤᱛᱚᱜ ᱱᱟᱦᱟᱜ ᱦᱳᱴᱮᱞ ᱞᱮ ᱦᱮᱡ ᱟᱠᱟᱱᱟ᱾ ᱢᱮᱱᱫᱚ ᱱᱟᱦᱟᱜ ᱱᱤᱛᱚᱜ ᱫᱚ ᱞᱟᱧᱪ ᱴᱟᱭᱤᱢ ᱱᱟᱦᱟᱜ, ᱵᱟᱞᱮ ᱡᱚᱢ ᱟᱠᱟᱫ ᱢᱤᱫ ᱫᱷᱟᱣ ᱫᱟᱠᱟ ᱫᱚ ᱛᱟᱵᱚᱱ, ᱮᱱᱟᱝ ᱥᱮᱛᱟᱜ ᱵᱮᱲᱟ ᱡᱟᱦᱟᱸ ᱞᱮ ᱱᱟᱥᱛᱟ ᱞᱮᱱᱟ᱾ ᱟᱫᱚ ᱱᱤᱛᱚᱜ ᱫᱟᱠᱟ ᱡᱚᱢ ᱞᱮ ᱦᱮᱡ ᱟᱠᱟᱱᱟ, ᱢᱮᱱᱫᱚ ᱱᱟᱦᱟᱜ ᱥᱟᱦᱮᱵᱽᱜᱚᱸᱡᱽ ᱰᱤᱥᱴᱨᱤᱠᱴ ᱨᱮᱱᱟᱜ ᱜᱮ ᱱᱚᱣᱟ, ᱢᱮᱱᱫᱚ ᱱᱟᱦᱟᱜ ᱵᱟᱨᱜᱷᱟᱴ ᱢᱟᱨᱠᱮᱴ, ᱢᱮᱱᱫᱚ ᱱᱟᱦᱟᱜ ᱥᱤᱝ ᱦᱳᱴᱮᱞ ᱛᱟᱵᱚᱱ᱾ ᱟᱨ ᱠᱚᱲᱟ ᱠᱚ ᱫᱩᱲᱩᱵ ᱠᱟᱛᱮᱫ ᱱᱤᱛᱚᱜ ᱡᱚᱢ ᱠᱚ ᱪᱟᱹᱞᱩ ᱟᱠᱟᱫᱼᱟ᱾ ᱟᱨ ᱤᱧᱟᱹᱜ ᱵᱷᱟᱜᱽ ᱫᱚ ᱱᱟᱦᱟᱜ ᱱᱚᱜᱼᱚᱭ ᱛᱟᱵᱚᱱ ᱱᱚᱰᱮ ᱠᱚ ᱟᱹᱜᱩ ᱴᱷᱤᱠ ᱟᱠᱟᱫᱤᱧᱟ᱾ ᱟᱨ ᱱᱤᱛᱚᱜ ᱫᱚ ᱱᱟᱦᱟᱜ ᱞᱚᱧᱪ ᱴᱟᱭᱤᱢ ᱨᱮᱫᱚ ᱥᱟᱫᱟ ᱢᱤᱞ ᱜᱮ ᱱᱟᱦᱟᱜ ᱧᱟᱢᱚᱜ ᱠᱟᱱᱟ, ᱚᱱᱟ ᱦᱤᱥᱟᱹᱵ ᱛᱮ ᱱᱟᱦᱟᱜ ᱥᱟᱫᱟ ᱜᱮ ᱱᱟᱦᱟᱜ ᱞᱮ ᱡᱚᱢᱟ ᱱᱤᱛᱚᱜ ᱫᱚ᱾ ᱟᱨ ᱵᱟᱫ ᱵᱟᱹᱠᱤ ᱠᱚᱲᱟ ᱠᱚ ᱦᱟᱱᱛᱮ ᱨᱮ ᱡᱚᱢ ᱠᱚ ᱪᱷᱩᱴᱟᱹᱣ ᱟᱠᱟᱱᱟ᱾ ᱵᱚᱠᱚᱧ, ᱛᱮᱦᱮᱧᱟᱜ ᱴᱤᱢ ᱨᱤᱱᱤᱡ ᱠᱮᱯᱴᱮᱱ ᱦᱩᱭᱩᱜ ᱠᱟᱱᱟᱭ ᱨᱚᱧᱡᱤᱛ ᱵᱚᱠᱚᱧ᱾ ᱟᱨ ᱛᱮᱦᱮᱧ ᱫᱚ ᱢᱚᱴᱚᱱ ᱫᱚ ᱵᱟᱭ ᱧᱟᱢᱚᱜᱼᱟ ᱱᱤᱛᱚᱜ? ᱡᱤᱞ? ᱜᱚᱡ ᱧᱟᱢ ᱢᱮ᱾ ᱯᱩᱭᱥᱟᱹ ᱪᱟᱵᱟᱭᱮᱱᱟ᱾ ᱦᱮᱸ? ᱯᱩᱭᱥᱟᱹ ᱪᱟᱵᱟ ᱟᱠᱟᱱ ᱛᱟᱭᱟ᱾ ᱯᱩᱭᱥᱟᱹ ᱪᱟᱵᱟᱭᱮᱱᱟ? ᱪᱮᱠᱟ ᱪᱟᱵᱟᱭᱮᱱᱟ? ᱟᱨ ᱠᱮᱯᱴᱮᱱ ᱠᱟᱛᱮ ᱱᱚᱜᱼᱚ ᱱᱚᱝᱠᱟ ᱡᱤᱞ ᱵᱟᱢ ᱡᱚᱢ ᱦᱚᱪᱚ ᱵᱚᱱ ᱠᱷᱟᱱ ᱪᱤᱠᱟᱹᱛᱮ ᱫᱟᱲᱮ ᱦᱤᱡᱩᱜᱼᱟ? ᱟᱨ ᱦᱤᱡᱩᱜ ᱠᱟᱱᱟ᱾ ᱦᱤᱡᱩᱜ ᱠᱟᱱᱟ? ᱦᱳᱭ, ᱤᱧ ᱫᱚ ᱱᱟᱜ ᱢᱚᱴᱚᱱ ᱜᱤᱧ ᱡᱚᱢᱟ᱾ ᱡᱚᱢ ᱢᱮ ᱯᱩᱨᱟᱹ᱾ ᱟᱨ ᱪᱤᱠᱮᱱ ᱫᱚ ᱵᱟᱹᱧ ᱡᱚᱢᱟ᱾ ᱦᱳᱭ, ᱤᱛᱟᱹ ᱟᱞᱚᱢ ᱤᱛᱟᱹ᱾ ᱦᱮᱸ? ᱤᱛᱟᱹ ᱫᱚ ᱵᱟᱹᱧ ᱤᱛᱟᱹ ᱫᱟ᱾ ᱟᱨ ᱱᱚᱛᱮ ᱨᱮ ᱢᱮᱱᱟᱭᱟ ᱤᱭᱟᱹ ᱨᱟᱡᱩ ᱦᱟᱸᱥᱫᱟ, ᱱᱚᱛᱮ ᱨᱮ ᱢᱮᱱᱟᱭᱟ ᱟᱭᱩᱥ ᱢᱩᱱᱰᱟ, ᱱᱚᱛᱮ ᱨᱮ ᱢᱮᱱᱟᱭᱟ ᱞᱟᱞᱩ ᱴᱩᱰᱩ᱾ ᱟᱨ ᱵᱟᱫ ᱵᱟᱹᱠᱤ ᱠᱚᱲᱟ ᱦᱟᱱᱛᱮ ᱵᱷᱤᱛᱟᱹᱨ ᱨᱮ᱾ ᱜᱩᱢᱚᱱ ᱫᱟ ᱟᱹᱰᱤ ᱮᱠᱞᱟ ᱨᱮ ᱫᱩᱲᱩᱵ ᱟᱠᱟᱱᱟ᱾ ᱜᱩᱢᱚᱱ ᱫᱟ, ᱟᱨ ᱪᱮᱫ ᱞᱮᱠᱟ? ᱟᱹᱰᱤ ᱮᱠᱞᱟ ᱨᱮᱫᱚ? ᱟᱪᱪᱷᱟ, ᱴᱷᱤᱠ ᱜᱮᱭᱟ, ᱡᱚᱢ ᱩᱛᱟᱹᱨ ᱞᱮ ᱛᱟᱵᱚᱱ, ᱟᱹᱰᱤ ᱥᱚᱠᱛᱚ ᱨᱮᱸᱜᱮᱡ ᱟᱠᱟᱫ ᱞᱮᱭᱟ᱾ ᱟᱨ ᱪᱮᱫ ᱡᱤᱞ ᱠᱟᱱᱟ? ᱤᱭᱟᱹ, ᱮᱴᱟᱜ ᱡᱟᱹᱛ ᱠᱟᱱᱟᱭ ᱯᱟᱥᱮ, ᱢᱚᱴᱚᱱ ᱠᱟᱱᱟ᱾ ᱦᱮᱸ? ᱢᱚᱴᱚᱱ᱾ ᱵᱟᱢ ᱠᱟᱛᱷᱟ ᱠᱟᱱᱟ ᱛᱟᱦᱮᱱᱟ ᱪᱮᱫ? ᱟᱵᱚ ᱠᱷᱚᱱ ᱚᱠᱚᱭ ᱯᱷᱳᱱᱟᱫ ᱢᱮᱭᱟ? ᱚᱠᱚᱭ ᱠᱟᱱᱟ ᱢᱟᱥᱮ? ᱟᱨ ᱱᱟᱠᱷᱟ ᱵᱟᱹᱦᱩᱭ ᱯᱷᱳᱱ ᱟᱠᱟᱫᱮᱭᱟ, ᱵᱚᱠᱚᱧ, ᱵᱟᱹᱦᱩ ᱥᱟᱞᱟᱜ ᱠᱟᱛᱷᱟ ᱠᱟᱱᱟ᱾ ᱤᱧ ᱫᱚ ᱚᱱᱠᱟᱱ ᱠᱚᱲᱟ ᱫᱚ ᱵᱟᱝ ᱠᱟᱹᱱᱟᱹᱧ᱾ ᱚᱦ, ᱵᱟᱝ ᱫᱚᱥᱚᱜ ᱠᱟᱱᱟ᱾ ᱵᱟᱝ, ᱟᱹᱰᱤ ᱥᱟᱹᱨᱤ ᱠᱚᱲᱟ ᱠᱟᱱᱟ᱾ ᱫᱚᱥᱚᱜ ᱢᱮᱥᱮ ᱵᱚᱠᱚᱧ᱾ ᱢᱟ ᱠᱟᱛᱷᱟ ᱢᱮ᱾ ᱟᱪᱪᱷᱟ, ᱠᱮᱢᱮᱨᱟᱧ ᱚᱯᱷ ᱮᱜᱼᱟ, ᱠᱟᱛᱷᱟ ᱢᱮ, ᱵᱟᱹᱧ ᱤᱭᱟᱹ ᱢᱮᱭᱟ, ᱰᱤᱥᱴᱟᱵ ᱢᱮᱭᱟ᱾ ᱟᱨ ᱴᱟᱭᱤᱢ ᱥᱟᱰᱮᱱᱟ ᱛᱟᱵᱚᱱ ᱱᱤᱛᱚᱜ ᱫᱚ 10ᱴᱟ 4, ᱟᱨ ᱡᱟᱹᱯᱤᱫ ᱦᱩᱭᱩᱜᱼᱟ ᱱᱟᱦᱟᱜ᱾ ᱟᱨ ᱱᱮᱛᱟᱨ ᱢᱮᱱᱟᱜ ᱞᱚᱪᱷᱢᱚᱱ ᱫᱟ᱾ ᱞᱚᱪᱷᱢᱚᱱ ᱫᱟ ᱛᱟᱠᱚᱣᱟᱜ ᱨᱩᱢ ᱫᱚ ᱱᱚᱣᱟ ᱠᱟᱱᱟ᱾ ᱫᱮᱞᱟ, ᱟᱫᱚ ᱵᱷᱤᱛᱤᱨ ᱥᱮᱫ ᱵᱟᱢ ᱵᱚᱞᱚᱱᱟ? ᱵᱚᱞᱚᱱᱟᱹᱧ ᱱᱮᱛᱟᱨ᱾ ᱟᱞᱮ ᱫᱚ ᱦᱩᱰᱤᱧ ᱦᱩᱰᱤᱧ ᱨᱩᱢ ᱛᱟᱞᱮ᱾ ᱟᱭᱩᱥ ᱢᱩᱱᱰᱟ᱾ ᱟᱭᱩᱥ ᱫᱚ ᱵᱟᱝ, ᱯᱤᱭᱩᱥ ᱢᱩᱱᱰᱟ᱾ ᱚ, ᱯᱤᱭᱩᱥ ᱢᱩᱱᱰᱟ᱾ ᱯᱤᱭᱩᱥ ᱢᱩᱱᱰᱟ, ᱪᱮᱫ ᱞᱮᱠᱟ, ᱱᱟᱯᱟᱭ ᱜᱮ ᱥᱮ? ᱦᱮᱸ? ᱦᱳᱭ, ᱦᱳᱭ᱾ ᱨᱩᱣᱟᱹ ᱦᱟᱹᱥᱩ ᱡᱟᱦᱟᱱᱟᱜ? ᱠᱟ ᱜᱮ? ᱯᱩᱨᱟᱹ ᱯᱷᱤᱴ ᱨᱮᱜᱮ ᱢᱮᱱᱟᱭᱟ ᱯᱤᱭᱩᱥ ᱢᱩᱱᱰᱟ ᱫᱚ᱾ ᱦᱮᱸ? ᱦᱳᱭ, ᱟᱨ ᱴᱷᱤᱠ ᱜᱮᱭᱟ ᱛᱚᱵᱮ, ᱞᱚᱪᱷᱢᱚᱱ ᱵᱚᱠᱚᱧ ᱪᱮ ᱞᱚᱪᱷᱢᱚᱱ ᱫᱟ ᱡᱟᱹᱯᱤᱫ ᱯᱮ᱾ ᱫᱟᱫᱟ ᱫᱚ᱾ ᱟᱨ ᱱᱚᱰᱮ ᱫᱚ ᱱᱟᱦᱟᱜ ᱯᱮ ᱦᱚᱲ ᱜᱮ ᱢᱮᱱᱟᱜ ᱠᱚᱣᱟ, ᱞᱚᱪᱷᱢᱚᱱ, ᱯᱩᱱ ᱦᱚᱲ, ᱯᱩᱱ ᱦᱚᱲ᱾ ᱟᱢ ᱟᱨ ᱯᱤᱭᱩᱥ᱾ ᱵᱩᱫᱷᱮ, ᱜᱩᱢᱟᱱ᱾ ᱯᱩᱱ ᱦᱚᱲ᱾ ᱟᱨ ᱵᱩᱫᱷᱮ ᱟᱨ ᱤᱭᱟᱹ ᱫᱚ ᱜᱩᱢᱟᱱ ᱫᱚ? ᱚᱱᱟ ᱯᱚᱴᱟ ᱨᱮ᱾ ᱵᱟᱨᱦᱮ ᱥᱮᱫ ᱨᱮ ᱢᱮᱱᱟᱜ ᱠᱤᱱᱟ? ᱦᱚᱸ, ᱵᱟᱨᱦᱮ ᱥᱮᱫ ᱨᱮ᱾ ᱟᱪᱪᱷᱟ, ᱴᱷᱤᱠ ᱜᱮᱭᱟ ᱛᱚᱵᱮ ᱢᱟ᱾ ᱴᱷᱤᱠ ᱜᱮᱭᱟ ᱢᱟ᱾ ᱛᱮᱦᱮᱧ ᱞᱟᱹᱜᱤᱫ ᱛᱮᱫᱚ ᱜᱩᱰ ᱱᱟᱭᱤᱴ᱾ ᱦᱮᱸ, ᱜᱩᱰ ᱱᱟᱭᱤᱴ ᱜᱮ, ᱜᱟᱯᱟ ᱵᱚᱱ ᱧᱟᱯᱟᱢᱟ᱾ ᱦᱳᱭ᱾ Next time. ᱴᱷᱤᱠ ᱜᱮᱭᱟ ᱛᱟᱵᱚ ᱛᱚᱵᱮ᱾ ᱵᱷᱤᱰᱤᱭᱳ ᱠᱚᱦᱚᱸ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ, ᱟᱨ ᱴᱟᱭᱤᱢ ᱦᱚᱸ ᱟᱹᱰᱤ ᱜᱟᱱ ᱜᱮ ᱦᱩᱭᱱᱟ᱾ ᱟᱨ ᱱᱤᱛᱚᱜ ᱫᱚ ᱡᱟᱹᱯᱤᱫ ᱵᱟᱲᱟ ᱟᱨᱟᱢ ᱵᱟᱲᱟ ᱦᱩᱭᱩᱜᱼᱟ ᱛᱟᱵᱚᱱ᱾ ᱟᱨ ᱚᱱᱮ ᱚᱱᱠᱟ ᱱᱟᱦᱟᱜ ᱵᱷᱤᱰᱤᱭᱳ ᱠᱚᱦᱚᱸ ᱯᱮ ᱧᱮᱞ ᱠᱮᱫ ᱜᱮᱭᱟ ᱛᱟᱵᱚᱱ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱥᱟᱦᱮᱵᱽᱜᱚᱸᱡᱽ ᱰᱤᱥᱴᱨᱤᱠᱴ ᱢᱮᱱᱫᱚ ᱯᱟᱛᱱᱟ ᱯᱷᱩᱴᱵᱚᱞ ᱴᱩᱨᱱᱟᱢᱮᱱᱴ ᱠᱷᱮᱞᱳᱰ ᱞᱟᱹᱜᱤᱫ ᱛᱮ ᱱᱟᱦᱟᱜ ᱦᱮᱡ ᱥᱮᱴᱮᱨ ᱦᱩᱭ ᱞᱮᱱᱟ᱾ ᱟᱫᱚ ᱤᱧ ᱫᱚ ᱛᱟᱵᱚᱱ ᱪᱮᱫ ᱤᱧ ᱢᱮᱱᱟ, ᱤᱧ ᱫᱚ ᱠᱷᱮᱞᱳᱰ ᱞᱟᱹᱜᱤᱫ ᱛᱮᱫᱚ ᱵᱟᱹᱧ ᱦᱮᱡ ᱞᱮᱱᱟ, ᱪᱮᱫᱟᱜ ᱥᱮ ᱫᱟᱫᱟ ᱛᱟᱠᱚ ᱠᱚ ᱢᱮᱱᱟ ᱱᱚᱣᱟ ᱜᱮ ᱱᱚᱣᱟ ᱥᱤᱡᱤᱱ ᱨᱮᱱᱟᱜ ᱢᱩᱪᱟᱹᱫ ᱴᱩᱨᱱᱟᱢᱮᱱᱴ, ᱟᱨ ᱟᱢ ᱱᱤᱦᱟᱹᱛᱤ ᱦᱤᱡᱩᱜ ᱢᱮ, ᱟᱨ ᱠᱚᱲᱟ ᱠᱚᱦᱚᱸ ᱫᱤᱞ ᱫᱟᱲᱮ ᱠᱚ ᱵᱩᱡᱷᱟᱹᱣᱟ ᱟᱢᱮᱢ ᱦᱤᱡᱩᱜ ᱠᱷᱟᱱ᱾ ᱚᱱᱟ ᱦᱤᱥᱟᱹᱵ ᱛᱮ ᱱᱟᱦᱟᱜ ᱦᱮᱡ ᱥᱮᱴᱮᱨ ᱦᱩᱭᱱᱟ᱾ ᱟᱫᱚ ᱱᱚᱰᱮ ᱦᱮᱡ ᱠᱟᱛᱮ ᱦᱚᱸ ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ, ᱩᱱᱟᱹᱜ ᱥᱟᱯᱳᱨᱴ, ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ ᱥᱟᱯᱳᱨᱴ ᱧᱮᱞᱛᱮ ᱤᱧ ᱦᱚᱸ ᱠᱷᱮᱞᱳᱰ ᱞᱟᱹᱜᱤᱫ ᱛᱤᱧ ᱵᱟᱫᱽᱫᱷᱚᱭᱮᱱᱟ᱾ ᱟᱨ ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ ᱞᱟᱹᱜᱤᱫ ᱛᱮ ᱤᱧ ᱦᱚᱸ ᱟᱯᱮ ᱠᱚ ᱫᱤᱥᱚᱢ ᱦᱚᱲ ᱥᱟᱢᱱᱟ ᱨᱮ ᱩᱯᱨᱩᱢ ᱪᱤᱱᱦᱟᱹᱯ ᱢᱮᱱᱟᱜᱼᱟ᱾ ᱟᱨ ᱯᱷᱮᱱ ᱯᱷᱚᱞᱳᱭᱤᱝ ᱞᱟᱹᱜᱤᱫ ᱛᱮ ᱡᱩᱫᱤ ᱤᱧ ᱦᱚᱸ ᱵᱟᱹᱧ ᱪᱮᱠᱟᱭᱟ, ᱮᱱᱠᱷᱟᱱ ᱤᱧ ᱦᱚᱸ ᱠᱩᱥᱤ ᱵᱟᱹᱧ ᱵᱩᱡᱷᱟᱹᱣᱟ᱾ ᱟᱫᱚ ᱱᱚᱰᱮ ᱫᱚ ᱚᱱᱟ ᱠᱷᱟᱹᱛᱤᱨ ᱛᱮ ᱤᱧ ᱫᱚ ᱵᱟᱹᱧ ᱠᱷᱮᱞᱮᱫ ᱛᱟᱦᱮᱸᱫ, ᱪᱮᱫᱟᱜ ᱥᱮ ᱤᱧ ᱯᱨᱮᱠᱴᱤᱥ ᱨᱮᱦᱚᱸ ᱵᱟᱹᱪᱩᱜ ᱤᱧᱟ ᱟᱨ ᱩᱱᱟᱹᱜ ᱯᱷᱤᱴ ᱨᱮᱦᱚᱸ ᱵᱟᱹᱪᱩᱜ ᱤᱧᱟ᱾ ᱟᱨ ᱢᱟᱲᱟᱝ ᱠᱤᱪᱷᱤ ᱫᱤᱱ ᱞᱟᱦᱟ ᱵᱷᱤᱰᱤᱭᱳ ᱨᱤᱧ ᱢᱮᱱ ᱟᱠᱟᱫ ᱜᱮᱭᱟ, ᱦᱤᱡᱩᱜ ᱥᱤᱡᱤᱱ ᱵᱟᱠᱷᱨᱟ ᱫᱚ ᱱᱟᱦᱟᱜ ᱟᱹᱰᱤ ᱯᱷᱤᱴ ᱨᱮ ᱛᱟᱦᱮᱸ ᱦᱩᱭᱩᱜᱼᱟ, ᱟᱹᱰᱤ ᱯᱷᱤᱴ ᱢᱮᱱᱠᱷᱟᱱ ᱯᱩᱨᱟᱹ ᱯᱷᱤᱴ᱾ ᱟᱫᱚ ᱱᱟᱦᱟᱜ ᱚᱱᱟ ᱦᱤᱥᱟᱹᱵ ᱛᱮ ᱱᱟᱦᱟᱜ ᱯᱷᱤᱴ ᱨᱮ ᱱᱤᱛᱚᱜ ᱵᱟᱹᱪᱩᱜ ᱤᱧᱟ ᱪᱮ᱾ ᱟᱫᱚ ᱮᱯᱨᱤᱞ ᱢᱟᱥ ᱥᱮᱫ ᱠᱷᱚᱱᱟᱜ ᱱᱟᱦᱟᱜ ᱯᱨᱮᱠᱴᱤᱥ ᱮᱛᱚᱦᱚᱵ ᱦᱩᱭ ᱞᱮᱱᱠᱷᱟᱱ ᱫᱚ ᱯᱩᱨᱟᱹ ᱠᱚᱱᱴᱤᱱᱤᱭᱩ ᱯᱨᱮᱠᱴᱤᱥ ᱟᱨ ᱦᱚᱲᱢᱚ ᱨᱮᱱᱟᱜ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱚᱱᱟ ᱠᱚ ᱯᱩᱨᱟᱹᱯᱩᱨᱤ ᱨᱤᱠᱚᱵᱷᱟᱨᱤ ᱦᱩᱭᱩᱜᱼᱟ᱾ ᱟᱨ ᱦᱤᱡᱩᱜ ᱥᱤᱡᱤᱱ ᱫᱚ ᱱᱟᱦᱟᱜ ᱯᱩᱨᱟᱹ ᱯᱷᱤᱴ ᱨᱮ ᱛᱟᱦᱮᱸ ᱦᱩᱭᱩᱜᱼᱟ᱾ ᱟᱫᱚ ᱱᱤᱛᱚᱜ ᱯᱨᱮᱠᱴᱤᱥ ᱨᱮ ᱵᱟᱹᱪᱩᱜ ᱤᱧᱟ, ᱚᱱᱟ ᱦᱤᱥᱟᱹᱵ ᱛᱤᱧ ᱢᱮᱱᱮᱫᱼᱟ ᱪᱚᱞᱚ ᱵᱟᱹᱧ ᱠᱷᱮᱞ ᱨᱮᱦᱚᱸ, ᱢᱮᱱᱫᱚ ᱡᱷᱟᱲᱠᱷᱚᱸᱰ ᱫᱤᱥᱚᱢ ᱥᱟᱱᱛᱟᱞᱤ ᱯᱟᱨᱜᱟᱱᱟ ᱫᱤᱥᱚᱢ ᱫᱚ ᱩᱱᱟᱹᱜ ᱜᱚᱨᱚᱡᱽ ᱫᱩᱞᱟᱹᱲ ᱧᱟᱢᱚᱜᱼᱟ ᱪᱮ ᱵᱟᱹᱧ ᱠᱷᱮᱞ ᱨᱮᱦᱚᱸ ᱱᱤᱦᱟᱹᱛᱤᱧ ᱥᱮᱴᱮᱨᱚᱜᱼᱟ᱾ ᱚᱱᱟ ᱦᱤᱥᱟᱹᱵ ᱛᱤᱧ ᱦᱮᱡ ᱥᱮᱴᱮᱨ ᱮᱱᱟ᱾ ᱟᱫᱚ ᱵᱟᱹᱧ ᱠᱷᱮᱞᱮᱫ ᱜᱮᱭᱟ ᱛᱟᱦᱮᱸᱫ ᱫᱚ, ᱟᱫᱚ ᱪᱤᱠᱟᱹᱭᱟᱢ, ᱠᱷᱮᱞ ᱦᱩᱭᱟᱜ ᱛᱤᱧ ᱜᱮᱭᱟ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ ᱛᱟᱵᱚᱱ, ᱤᱧ ᱦᱚᱸ ᱵᱟᱹᱧ ᱠᱷᱮᱞᱮᱫ ᱠᱷᱟᱱ ᱯᱟᱵᱽᱞᱤᱠ ᱠᱚᱦᱚᱸ ᱜᱚᱰᱟ ᱵᱷᱤᱛᱟᱹᱨ ᱠᱚ ᱵᱚᱞᱚᱱ ᱠᱟᱱᱟ ᱛᱟᱦᱮᱸᱫ, ᱢᱟᱱᱮ ᱯᱷᱮᱱ ᱯᱷᱚᱞᱳᱭᱤᱝ ᱠᱚ᱾ ᱟᱨ ᱡᱩᱫᱤ ᱵᱟᱹᱧ ᱠᱷᱮᱞ ᱠᱮᱜᱼᱟ, ᱮᱱᱠᱷᱟᱱ ᱠᱤᱪᱷᱤ ᱮᱸᱰᱮ ᱜᱚᱸᱰᱚᱜᱳᱲ ᱦᱚᱸ ᱥᱨᱤᱥᱴᱤ ᱦᱩᱭ ᱫᱟᱲᱮᱭᱟᱜᱼᱟ᱾ ᱮᱱᱠᱷᱟᱱ ᱠᱚᱢᱤᱴᱤ ᱠᱚ ᱢᱮᱱᱮᱫᱼᱟ, ᱡᱟᱦᱟᱸ ᱞᱮᱠᱟ ᱛᱮᱜᱮ ᱟᱢ ᱠᱷᱮᱞ ᱢᱮ᱾ ᱟᱨ ᱤᱧ ᱦᱚᱸ ᱯᱟᱵᱽᱞᱤᱠ ᱠᱚᱣᱟᱜ ᱜᱚᱨᱚᱡᱽ ᱫᱩᱞᱟᱹᱲ ᱩᱱᱟᱹᱜ ᱥᱟᱯᱳᱨᱴ ᱪᱮ, ᱮᱱᱠᱷᱟᱱ ᱤᱧ ᱢᱮᱱᱮᱫᱼᱟ ᱪᱟᱞᱚ, ᱜᱚᱨᱚᱡᱽ ᱫᱩᱞᱟᱹᱲ ᱠᱷᱟᱹᱛᱤᱨ ᱛᱮ ᱤᱧ ᱠᱷᱮᱞ ᱜᱤᱭᱟᱹᱧ᱾ ᱟᱫᱚ ᱚᱱᱟ ᱦᱤᱥᱟᱹᱵ ᱛᱮ ᱱᱟᱦᱟᱜ ᱠᱷᱮᱞ ᱦᱩᱭᱱᱟ, ᱵᱟᱠᱷᱟᱱ ᱫᱚ ᱩᱱᱟᱹᱜ ᱯᱷᱤᱴ ᱨᱮᱫᱚ ᱤᱧ ᱦᱚᱸ ᱵᱟᱹᱪᱩᱜ ᱤᱧᱟ ᱛᱟᱵᱚᱱ᱾ ᱛᱚ ᱴᱷᱤᱠ ᱜᱮᱭᱟ, ᱢᱟ ᱱᱮᱠᱥᱴ ᱵᱞᱚᱜ ᱵᱷᱤᱰᱤᱭᱳ ᱞᱟᱹᱜᱤᱫ ᱛᱮ ᱱᱟᱦᱟᱜ, ᱪᱮᱫ ᱤᱧ ᱢᱮᱱᱟ, ᱱᱮᱠᱥᱴ ᱨᱚᱲ ᱦᱚᱸ ᱛᱟᱵᱚᱱ ᱵᱟᱹᱧ ᱜᱟᱱᱮᱜᱼᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱞᱚᱜ ᱵᱷᱤᱰᱤᱭᱳ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱠᱚ ᱦᱤᱡᱩᱜᱼᱟ᱾ ᱛᱚ ᱱᱤᱛᱚᱜ ᱫᱚ ᱡᱟᱹᱯᱤᱫ ᱦᱩᱭᱩᱜᱼᱟ, ᱟᱨ ᱢᱩᱪᱟᱹᱫ ᱵᱮᱲᱟ ᱨᱮ ᱟᱞᱮ ᱨᱩᱢ ᱨᱮᱱ ᱠᱚᱲᱟ ᱚᱠᱚᱭ ᱠᱚ ᱢᱮᱱᱟᱜ ᱠᱚᱣᱟ ᱠᱟᱹᱴᱤᱡ ᱤᱧ ᱫᱮᱠᱷᱟᱣ ᱛᱚᱨᱟ ᱧᱚᱜ ᱯᱮᱭᱟ, ᱤᱱᱟᱹ ᱯᱚᱨᱮ ᱤᱧ ᱡᱟᱹᱯᱤᱫᱟ᱾ ᱟᱨ ᱟᱞᱮ ᱨᱩᱢ ᱨᱮᱢᱟ ᱱᱩᱠᱩ ᱢᱮᱱᱟᱜ ᱠᱚᱣᱟ, ᱵᱤᱨᱥᱟ ᱵᱚᱠᱚᱧ, ᱦᱮᱸ᱾ ᱵᱤᱴᱴᱩ ᱵᱚᱠᱚᱧ ᱟᱨ ᱛᱟᱨᱟ ᱚᱡᱚᱭ ᱢᱩᱱᱰᱟ᱾ ᱱᱮᱛᱮ ᱨᱮ ᱢᱮᱱᱟᱭᱟ ᱜᱩᱢᱚᱱ ᱥᱤᱝ, ᱠᱩᱨᱠᱩᱨᱤ ᱧᱤᱫᱟᱹ ᱧᱤᱫᱟᱹᱭ ᱡᱚᱢᱮᱜᱼᱟ᱾ ᱴᱷᱤᱠ ᱜᱮᱭᱟ ᱜᱩᱢᱚᱱ ᱫᱟ᱾ ᱧᱩ ᱠᱟᱛᱮ ᱦᱮᱡ ᱠᱟᱱᱟ ᱥᱮ, ᱮᱢᱚᱱᱮ ᱵᱮᱱᱟᱣ ᱮᱫᱟ, ᱮᱠᱵᱟᱨᱮ ᱪᱚᱨᱚᱠ ᱪᱤᱠᱟᱹᱬ ᱨᱩᱯ ᱛᱮ, ᱮᱠᱵᱟᱨᱮ ᱢᱮᱫ ᱴᱷᱮᱡ ᱜᱮ ᱱᱚᱝᱠᱟ ᱵᱟᱲᱟᱧ ᱠᱟᱱᱟ, ᱵᱷᱤᱰᱤᱭᱳᱢ ᱵᱮᱱᱟᱣ ᱵᱟᱲᱟᱧ ᱠᱟᱱᱟ᱾ ᱟᱹᱰᱤ ᱠᱷᱟᱛᱟᱨᱱᱟᱠ ᱞᱩᱠ ᱛᱮ᱾ ᱪᱮᱠᱟ ᱠᱷᱟᱛᱟᱨᱱᱟᱠ ᱞᱩᱠ? ᱪᱮᱫ ᱞᱮᱠᱟ ᱧᱮᱞᱚᱜ? ᱠᱷᱟᱛᱟᱨᱱᱟᱠ, ᱱᱟᱝᱠᱟ ᱱᱟᱝᱠᱟ ᱵᱟᱲᱟ ᱠᱟᱛᱮᱢ ᱦᱮᱡ ᱮᱱ ᱫᱚ᱾ ᱟᱫᱚ ᱱᱚᱝᱠᱟ ᱱᱚᱝᱠᱟ, ᱦᱟᱱᱠᱟ ᱱᱟᱝᱠᱟ ᱵᱟᱹᱧ ᱵᱮᱱᱟᱣ ᱠᱷᱟᱱ ᱵᱷᱤᱰᱤᱭᱳ ᱪᱤᱠᱟᱹᱧ ᱵᱮᱱᱟᱣᱟ? ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱤᱧ ᱦᱚᱸ ᱛᱮᱦᱮᱧᱟᱜ ᱱᱚᱣᱟ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱵᱷᱤᱰᱤᱭᱳ ᱠᱟᱛᱮ ᱤᱧ ᱦᱤᱡᱩᱜᱼᱟ᱾ ᱵᱟ ᱡᱚᱭ ᱫᱟ? ᱦᱳᱭ, ᱦᱳᱭ᱾ ᱪᱮᱫ ᱢᱮᱱᱟ? ᱪᱮᱫ ᱢᱮᱱᱟ? ᱱᱮᱠᱥᱴ ᱵᱷᱤᱰᱤᱭᱳ ᱯᱩᱨᱟᱹ ᱤᱱᱴᱟᱨᱮᱥᱴᱤᱝ ᱦᱩᱭᱩᱜᱼᱟ ᱪᱮ? हाँ, जीतेंगे कल, पूरा कोशिश करेगा। ᱟᱪᱪᱷᱟ᱾ ᱟᱪᱪᱷᱟ, ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾